ᱵᱷᱟᱨᱚᱛᱵᱚᱨᱥᱚ ᱨᱮᱱᱟᱜ ᱵᱤᱵᱷᱤᱱᱱᱚ ᱡᱟᱦᱟᱸ ᱵᱮᱝᱠ ᱠᱚ ᱞᱟᱹᱭ ᱦᱩᱭ ᱞᱮᱱᱟ, ᱵᱮᱝᱠ ᱨᱮᱱᱟᱜ ᱥᱚᱝᱥᱛᱷᱟᱱ ᱠᱚ ᱦᱤᱡᱩᱜ ᱜᱮᱭᱟ᱾ ᱚᱱᱟ ᱵᱮᱝᱠ ᱨᱮ ᱢᱮᱱᱮᱡᱤᱝ ᱰᱤᱨᱮᱠᱴᱚᱨ ᱵᱟᱝ ᱟᱨ ᱵᱟᱝ ᱥᱤᱤᱳ ᱚᱠᱚᱭ ᱢᱮᱱᱟᱜ ᱠᱚᱣᱟ, ᱚᱱᱟ ᱨᱮᱱᱟᱜ ᱥᱚᱫᱚᱨ ᱫᱚᱯᱛᱚᱨ ᱚᱠᱟᱨᱮ ᱠᱟᱱᱟ, ᱛᱤᱱᱟᱹᱜ ᱥᱟᱞ ᱨᱮ ᱥᱛᱷᱟᱯᱚᱱᱟ ᱞᱮᱱᱟ, ᱱᱚᱣᱟ ᱠᱚ ᱤᱫᱤ ᱠᱟᱛᱮ ᱦᱚᱸ ᱯᱚᱨᱤᱠᱠᱷᱟ ᱨᱮ ᱠᱚᱥᱪᱮᱱ ᱦᱤᱡᱩᱜ ᱜᱮᱭᱟ᱾ ᱡᱟᱨ ᱡᱚᱱᱱᱚ ᱱᱚᱣᱟ ᱦᱚᱸ ᱥᱴᱮᱴᱤᱠ ᱡᱤᱠᱮ ᱨᱮᱱᱟᱜ ᱯᱟᱨᱴ ᱨᱮ ᱫᱚᱦᱚ ᱦᱩᱭ ᱠᱟᱱᱟ᱾ ᱡᱩᱫᱤᱭᱳ ᱱᱚᱣᱟ ᱫᱚ, ᱱᱚᱣᱟ ᱠᱤᱱ ᱡᱟᱦᱟᱸ ᱵᱟᱨᱭᱟ ᱯᱟᱨᱴ ᱟᱞᱳᱪᱚᱱᱟ ᱦᱩᱭᱱᱟ, ᱚᱱᱟ ᱠᱤᱱ ᱫᱚ ᱚᱨᱛᱷᱚᱱᱤᱛᱤ ᱨᱮᱱᱟᱜ, ᱤᱠᱳᱱᱚᱢᱤᱠᱥ ᱨᱮᱱᱟᱜ ᱯᱟᱨᱴ ᱠᱟᱱᱟ᱾ ᱛᱚ ᱟᱵᱚ ᱫᱚ ᱠᱷᱩᱵ ᱰᱤᱴᱮᱞᱥ ᱫᱚ ᱵᱟᱵᱚᱱ ᱪᱟᱞᱟᱜᱼᱟ᱾ ᱡᱟᱦᱟᱸ ᱡᱟᱦᱟᱸ ᱡᱟᱭᱜᱟ ᱠᱷᱚᱱᱟᱜ ᱠᱚᱥᱪᱮᱱ ᱦᱤᱡᱩᱜ ᱠᱟᱱᱟ ᱟᱨ ᱡᱟᱦᱟᱸ ᱡᱟᱦᱟᱸ ᱡᱟᱭᱜᱟ ᱠᱷᱚᱱ ᱠᱚᱥᱪᱮᱱ ᱦᱩᱭ ᱨᱮᱱᱟᱜ ᱥᱚᱢᱵᱷᱚᱵᱚᱱᱟ ᱦᱩᱭᱩᱜᱼᱟ, ᱚᱱᱟ ᱠᱚ ᱡᱤᱱᱤᱥ ᱜᱮ ᱯᱟᱲᱦᱟᱣ ᱟᱵᱚᱱ᱾ ᱛᱚ ᱴᱷᱤᱠ ᱟᱪᱷᱮ, ᱵᱷᱟᱨᱚᱛ ᱫᱤᱥᱚᱢ ᱨᱮᱱᱟᱜ ᱵᱮᱝᱠᱤᱝ ᱤᱛᱤᱦᱟᱥ ᱟᱞᱳᱪᱚᱱᱟ ᱞᱟᱦᱟ ᱱᱚᱣᱟ ᱦᱚᱸ ᱠᱟᱹᱴᱤᱡ ᱜᱚᱞᱯᱚ ᱞᱮᱠᱟᱛᱮ ᱤᱭᱟᱹ ᱛᱮᱵᱚᱱ ᱵᱟᱲᱟᱭ ᱞᱮᱜᱮ, ᱡᱮ ᱵᱷᱟᱨᱚᱛ ᱫᱤᱥᱚᱢ ᱨᱮᱱᱟᱜ ᱵᱮᱝᱠᱤᱝ ᱦᱤᱥᱴᱨᱤ ᱚᱠᱟ ᱞᱮᱠᱟ ᱵᱷᱟᱵᱛᱮ ᱦᱩᱭ ᱦᱮᱡ ᱟᱠᱟᱱᱟ᱾ ᱛᱤᱦᱤᱧ ᱟᱵᱚ ᱥᱟᱱᱟᱢ ᱠᱚᱴᱷᱮᱱ ᱜᱮ ᱠᱚᱢ ᱵᱮᱥᱤ ᱠᱟᱹᱴᱤᱡ ᱠᱷᱚᱱᱟᱜ ᱞᱟᱹᱴᱩ ᱮᱠᱫᱚᱢ ᱦᱟᱲᱟᱢ ᱫᱷᱟᱹᱵᱤᱡ ᱥᱟᱱᱟᱢ ᱦᱚᱲᱟᱜ ᱜᱮ ᱠᱤᱪᱷᱩ ᱱᱟ ᱠᱤᱪᱷᱩ ᱢᱤᱫᱴᱟᱝ ᱦᱳᱠ ᱵᱟᱨᱭᱟ ᱦᱳᱠ ᱮᱠᱟᱣᱩᱱᱴ ᱫᱚ ᱢᱮᱱᱟᱜ ᱟᱠᱟᱫᱟ, ᱦᱮᱸ ᱥᱮ ᱵᱟᱝ? ᱱᱚᱣᱟ ᱤᱭᱟᱹ ᱫᱚ ᱠᱤᱱᱛᱩ ᱛᱤᱦᱤᱧ ᱠᱷᱚᱱᱟᱜ 200 ᱵᱚᱪᱷᱚᱨ ᱞᱟᱦᱟ ᱥᱮ 300 ᱵᱚᱪᱷᱚᱨ ᱞᱟᱦᱟ ᱟᱵᱚ ᱵᱷᱟᱨᱚᱛᱵᱚᱨᱥᱚ ᱨᱮᱱᱟᱜ ᱤᱛᱤᱦᱟᱥ ᱡᱩᱫᱤ ᱧᱮᱞᱚᱜᱚᱜᱼᱟ ᱡᱮ ᱵᱮᱝᱠᱤᱝ ᱤᱛᱤᱦᱟᱥ, ᱟᱡ ᱢᱟᱱᱮ ᱛᱤᱦᱤᱧ ᱠᱷᱚᱱᱟᱜ 250 ᱵᱚᱪᱷᱚᱨ ᱵᱟ 300 ᱵᱚᱪᱷᱚᱨ ᱞᱟᱦᱟ ᱠᱳᱱᱳ ᱵᱮᱝᱠ ᱨᱮᱱᱟᱜ ᱚᱥᱛᱤᱛᱛᱚ ᱫᱚ ᱵᱟᱝ ᱛᱟᱦᱮᱸ ᱠᱟᱱᱟ᱾ ᱢᱮᱱᱠᱷᱟᱱ ᱪᱤᱠᱟᱹᱛᱮ ᱱᱚᱣᱟ ᱵᱮᱝᱠᱤᱝ ᱵᱮᱵᱚᱥᱛᱷᱟ ᱱᱤᱛᱚᱜ ᱱᱚᱜᱼᱚᱭ ᱡᱮ ᱟᱵᱚ ᱱᱤᱛᱚᱜ ᱵᱚᱱ ᱧᱮᱧᱟᱢ ᱮᱫᱟ, ᱱᱚᱣᱟ ᱚᱠᱟ ᱞᱮᱠᱟ ᱵᱷᱟᱵᱛᱮ ᱦᱮᱡ ᱮᱱᱟ, ᱪᱮᱫ ᱞᱮᱠᱟ ᱵᱷᱟᱵᱛᱮ ᱦᱮᱡ ᱮᱱᱟ, ᱚᱠᱟ ᱠᱷᱚᱱ ᱦᱮᱡ ᱮᱱᱟ, ᱱᱚᱣᱟ ᱠᱚᱫᱚ, ᱱᱚᱣᱟ ᱠᱚ ᱤᱫᱤ ᱠᱟᱛᱮ ᱜᱮᱵᱚᱱ ᱟᱞᱳᱪᱚᱱᱟᱭᱟ᱾ ᱥᱟᱹᱨᱤᱜᱮ ᱟᱵᱚ ᱫᱤᱥᱚᱢ ᱨᱮᱫᱚ ᱵᱮᱝᱠᱤᱝ ᱨᱮᱱᱟᱜ ᱠᱳᱱᱳ ᱫᱷᱟᱨᱚᱱᱟ ᱵᱟᱝ ᱛᱟᱦᱮᱸ ᱠᱟᱱᱟ᱾ ᱟᱡ ᱛᱷᱮᱠᱮ 200 ᱵᱚᱪᱷᱚᱨ ᱵᱟ 300 ᱵᱚᱪᱷᱚᱨ ᱞᱟᱦᱟ ᱡᱩᱫᱤ ᱵᱚᱱ ᱧᱮᱞᱟ, ᱠᱳᱱᱳ ᱫᱷᱟᱨᱚᱱᱟ ᱵᱟᱝ ᱛᱟᱦᱮᱸ ᱠᱟᱱᱟ᱾ ᱚᱱᱟᱛᱮ ᱟᱵᱚᱨᱮᱱ ᱯᱩᱨᱵᱚᱯᱩᱨᱩᱥ ᱫᱚ ᱪᱮᱫ ᱠᱚ ᱪᱤᱠᱟᱹᱭ ᱛᱟᱦᱮᱸᱫ? ᱩᱱ ᱚᱠᱛᱚ ᱢᱟᱱᱮ ᱵᱤᱵᱷᱤᱱᱱᱚ ᱢᱚᱦᱟᱡᱚᱱ ᱠᱚᱴᱷᱮᱱ ᱠᱷᱚᱱ ᱴᱟᱠᱟ ᱯᱚᱭᱥᱟ ᱫᱷᱟᱨ ᱩᱫᱷᱟᱹᱨ ᱠᱚ ᱦᱟᱛᱟᱣ ᱛᱟᱦᱮᱸᱫ᱾ ᱦᱮᱸ, ᱟᱨ ᱵᱟᱝ ᱠᱤᱪᱷᱩ ᱠᱤᱪᱷᱩ ᱥᱚᱢᱚᱭ ᱫᱚ ᱴᱟᱠᱟ ᱯᱚᱭᱥᱟ ᱠᱚᱦᱚᱸ, ᱚᱱᱟ ᱠᱚᱦᱚᱸ ᱢᱚᱦᱟᱡᱚᱱ ᱠᱚᱴᱷᱮᱱ ᱠᱷᱚᱱ ᱜᱮ, ᱢᱚᱦᱟᱡᱚᱱ ᱠᱚᱴᱷᱮᱱ ᱜᱮᱠᱚ ᱫᱚᱦᱚ ᱠᱟᱜ ᱠᱟᱱ ᱛᱟᱦᱮᱸᱫ᱾ ᱡᱟᱦᱟᱱᱟᱜ ᱞᱟᱹᱠᱛᱤᱜ ᱛᱟᱭᱟ, ᱦᱟᱛᱟᱣ ᱟᱹᱜᱩᱭᱟ ᱢᱚᱦᱟᱡᱚᱱ ᱴᱷᱮᱱ ᱠᱷᱚᱱ, ᱟᱨ ᱩᱱᱠᱩ ᱴᱷᱮᱱ ᱠᱷᱚᱱ ᱜᱮᱛᱚ ᱥᱟᱱᱟᱢ ᱡᱤᱱᱤᱥ ᱠᱚᱜᱮ ᱧᱟᱢᱚᱜ ᱠᱟᱱ ᱛᱟᱦᱮᱸᱫ᱾ ᱡᱟᱨ ᱯᱷᱚᱞᱮ ᱴᱟᱠᱟ ᱯᱚᱭᱥᱟ ᱨᱮᱱᱟᱜ ᱞᱟᱹᱠᱛᱤ ᱦᱚᱭᱛᱳ ᱩᱱᱟᱹᱜ ᱵᱟᱠᱚ ᱢᱚᱱᱮᱭᱮᱫ ᱠᱟᱱ ᱛᱟᱦᱮᱸᱫ, ᱟᱠᱚ ᱴᱷᱮᱱ ᱵᱟᱠᱚ ᱫᱚᱦᱚᱭ ᱛᱟᱦᱮᱸᱫ, ᱢᱚᱦᱟᱡᱚᱱ ᱠᱚᱴᱷᱮᱱ ᱛᱟᱦᱮᱱ ᱠᱟᱱ ᱛᱟᱦᱮᱸᱫ᱾ ᱡᱩᱫᱤ ᱫᱚᱨᱠᱟᱨ ᱦᱩᱭᱩᱜ ᱛᱟᱭᱟ ᱮᱴᱟᱜ ᱥᱮᱫ ᱤᱭᱟᱹ ᱞᱟᱹᱜᱤᱫ, ᱩᱱᱫᱚ ᱩᱱᱠᱩ ᱴᱷᱮᱱ ᱠᱷᱚᱱ ᱠᱚ ᱦᱟᱛᱟᱣ ᱛᱟᱦᱮᱸᱫ᱾ ᱢᱮᱱᱠᱷᱟᱱ ᱛᱚᱵᱩ ᱢᱟᱱᱮ ᱵᱮᱝᱠᱤᱝ ᱥᱮᱠᱴᱚᱨ ᱨᱮᱱᱟᱜ ᱠᱳᱱᱳ ᱤᱭᱟᱹ ᱫᱚ ᱵᱟᱝ ᱛᱟᱦᱮᱸ ᱠᱟᱱᱟ᱾ ᱢᱩᱞᱚᱛᱚ ᱱᱚᱣᱟ ᱡᱟᱦᱟᱸ ᱵᱮᱝᱠᱤᱝ ᱨᱮᱱᱟᱜ ᱥᱤᱥᱴᱮᱢ ᱥᱮ ᱵᱮᱝᱠᱤᱝ ᱵᱮᱵᱚᱥᱛᱷᱟ ᱞᱟᱹᱭ ᱦᱩᱭᱩᱜ ᱠᱟᱱᱟ, ᱱᱚᱣᱟ ᱫᱚ ᱢᱩᱞᱚᱛᱚ ᱤᱝᱨᱮᱡᱽ ᱠᱚ ᱡᱚᱠᱷᱚᱱ ᱤᱭᱩᱨᱳᱯ ᱠᱷᱚᱱᱟᱜ ᱠᱚ ᱦᱤᱡᱩᱜ ᱠᱟᱱᱟ ᱟᱵᱚ ᱫᱤᱥᱚᱢ ᱛᱮ, ᱩᱱ ᱥᱚᱢᱚᱭ ᱢᱟᱱᱮ ᱤᱝᱨᱮᱡᱽ ᱥᱟᱶ ᱥᱟᱶᱛᱮ ᱤᱝᱨᱮᱡᱽ ᱤᱥᱴ ᱤᱱᱰᱤᱭᱟ ᱠᱳᱢᱯᱟᱱᱤ, ᱱᱩᱠᱩ ᱡᱚᱠᱷᱚᱱ ᱠᱚ ᱦᱤᱡᱩᱜ ᱠᱟᱱᱟ, ᱫᱷᱟᱨᱚᱱᱟ ᱦᱩᱭᱩᱜᱼᱟ ᱡᱮ ᱵᱟᱝᱢᱟ ᱱᱩᱠᱩ ᱜᱮ ᱟᱵᱚ ᱵᱷᱟᱨᱚᱛ ᱵᱚᱨᱥᱚ ᱨᱮ ᱵᱮᱝᱠᱤᱝ ᱥᱤᱥᱴᱮᱢ ᱨᱮᱱᱟᱜ ᱤᱭᱟᱹ ᱫᱚ ᱱᱩᱠᱩ ᱜᱮᱠᱚ ᱮᱛᱚᱦᱚᱵ ᱦᱚᱴᱚ ᱠᱟᱜ ᱠᱟᱱᱟ᱾ ᱛᱚ ᱚᱱᱟ ᱨᱮᱱᱟᱜ ᱠᱟᱹᱦᱱᱤ ᱜᱮ ᱱᱚᱝᱠᱟ ᱞᱮᱠᱟ ᱢᱮᱱᱟᱜᱼᱟ᱾ ᱢᱟᱱᱮ 1599 ᱥᱟᱞ ᱨᱮ ᱩᱱ ᱚᱠᱛᱚ ᱵᱨᱤᱴᱮᱱ ᱨᱮᱱ ᱡᱟᱦᱟᱸᱭ ᱤᱭᱟᱹ ᱛᱟᱦᱮᱸ ᱠᱟᱱᱟ, ᱵᱨᱤᱴᱮᱱ ᱨᱮ ᱤᱥᱴ ᱤᱱᱰᱤᱭᱟ ᱠᱳᱢᱯᱟᱱᱤ ᱢᱟᱱᱮ ᱟᱵᱚ ᱵᱷᱟᱨᱚᱛ ᱫᱤᱥᱚᱢ ᱛᱮ ᱦᱤᱡᱩᱜ ᱞᱟᱹᱜᱤᱫ ᱟᱨᱠᱤ, ᱟᱨ ᱟᱵᱚ ᱵᱷᱟᱨᱚᱛ ᱫᱤᱥᱚᱢ ᱨᱮ ᱦᱤᱡᱩᱜ ᱞᱟᱹᱜᱤᱫ ᱛᱮ, ᱵᱮᱵᱽᱥᱟ ᱵᱟᱱᱤᱡᱽᱡᱚ ᱞᱟᱹᱜᱤᱫ ᱛᱮ, ᱩᱱ ᱚᱠᱛᱚ ᱚᱸᱰᱮᱱᱤᱡ ᱢᱚᱦᱟᱨᱟᱱᱤ ᱵᱷᱤᱠᱴᱳᱨᱤᱭᱟ ᱢᱮᱛᱟᱭ ᱠᱟᱱᱟ ᱵᱟᱝᱢᱟ ᱡᱮ ᱤᱥᱴ ᱤᱱᱰᱤᱭᱟ ᱠᱳᱢᱯᱟᱱᱤ ᱵᱷᱟᱨᱚᱛ ᱫᱤᱥᱚᱢ ᱛᱮ ᱦᱤᱡᱩᱜᱼᱟᱭ ᱵᱮᱵᱽᱥᱟ ᱵᱟᱱᱤᱡᱽ ᱞᱟᱹᱜᱤᱫ ᱛᱮ, ᱚᱱᱟ ᱞᱟᱹᱜᱤᱫ ᱛᱮ ᱩᱱᱤ ᱴᱷᱮᱱ ᱠᱷᱚᱱ ᱪᱷᱟᱲᱯᱚᱛᱨᱚ ᱦᱟᱛᱟᱣ ᱞᱟᱜᱟᱣ ᱠᱟᱱᱟ᱾ ᱚᱱᱟ ᱯᱚᱨᱤᱵᱚᱨᱛᱮ ᱢᱟᱱᱮ ᱢᱚᱦᱟᱨᱟᱱᱤ ᱵᱷᱤᱠᱴᱳᱨᱤᱭᱟ ᱠᱤᱪᱷᱩ ᱦᱚᱭᱛᱳ ᱠᱤᱪᱷᱩ ᱵᱤᱥᱮᱥ ᱴᱟᱠᱟ ᱵᱟ ᱴᱮᱠᱥ ᱨᱮᱱᱟᱜ ᱢᱩᱞᱞᱚ ᱛᱮ ᱪᱩᱠᱛᱤᱵᱚᱫᱽᱫᱷᱚ ᱞᱮᱫᱮᱭᱟ ᱤᱝᱨᱮᱡᱽ ᱤᱥᱴ ᱤᱱᱰᱤᱭᱟ ᱠᱳᱢᱯᱟᱱᱤ᱾ ᱟᱨ ᱚᱱᱟ ᱪᱩᱠᱛᱤ ᱚᱱᱩᱡᱟᱭᱤ ᱵᱷᱟᱨᱚᱛ ᱨᱮ ᱤᱥᱴ ᱤᱱᱰᱤᱭᱟ ᱠᱳᱢᱯᱟᱱᱤ ᱡᱟᱛᱮ, ᱤᱥᱴ ᱤᱱᱰᱤᱭᱟ ᱠᱳᱢᱯᱟᱱᱤ ᱪᱷᱟᱲᱟ ᱟᱨ ᱮᱴᱟᱜ ᱠᱳᱱᱳ ᱵᱮᱵᱽᱥᱟᱭᱤ ᱟᱞᱚ ᱠᱚ ᱵᱮᱵᱽᱥᱟ ᱫᱟᱲᱮᱭᱟᱜ ᱢᱟ, ᱱᱚᱝᱠᱟ ᱞᱮᱠᱟ ᱪᱩᱠᱛᱤ ᱫᱚ ᱛᱟᱦᱮᱸ ᱠᱟᱱᱟ᱾ ᱦᱮᱸᱥᱮ? ᱡᱟᱛᱮ ᱠᱚᱨᱮ ᱩᱱᱠᱩ ᱟᱠᱚ ᱥᱩᱫᱷᱩ ᱢᱟᱛᱨᱚ ᱟᱠᱚ ᱠᱚ ᱦᱮᱡ ᱞᱮᱱᱠᱷᱟᱱ ᱢᱟᱱᱮ ᱮᱠᱪᱮᱴᱤᱭᱟ ᱠᱚ ᱵᱮᱵᱽᱥᱟ ᱫᱟᱲᱮᱭᱟᱜᱼᱟ, ᱠᱳᱱᱳ ᱡᱤᱱᱤᱥ ᱨᱮᱱᱟᱜ ᱰᱤᱢᱟᱱᱰ ᱟᱨᱠᱤ ᱵᱮᱥᱤ ᱠᱚᱨᱮ ᱠᱚ ᱰᱤᱢᱟᱱᱰ ᱫᱟᱲᱮᱭᱟᱜᱼᱟ, ᱡᱮ ᱠᱳᱱᱳ ᱡᱤᱱᱤᱥ ᱨᱮᱱᱟᱜ ᱫᱟᱢ ᱢᱩᱞᱞᱚ ᱛᱮ᱾ ᱠᱳᱱᱳ ᱡᱤᱱᱤᱥ ᱡᱩᱫᱤ 50 ᱴᱟᱠᱟ ᱢᱩᱞᱞᱚ ᱦᱩᱭᱩᱜᱼᱟ, ᱡᱩᱫᱤ ᱢᱤᱫ ᱦᱚᱲ ᱴᱷᱮᱱ ᱜᱮ ᱛᱟᱦᱮᱱᱟ, ᱛᱟᱦᱚᱞᱮ ᱩᱱᱤᱭᱟᱜ ᱰᱤᱢᱟᱱᱰ ᱫᱚ ᱚᱵᱚᱥᱥᱳᱭ ᱵᱟᱹᱲᱛᱤᱜᱼᱟ᱾ ᱚᱱᱟ ᱞᱮᱠᱟᱛᱮ ᱢᱤᱫᱴᱟᱝ ᱪᱩᱠᱛᱤ ᱦᱚᱪᱚ ᱞᱮᱫᱮᱭᱟ ᱠᱚ ᱢᱚᱦᱟᱨᱟᱱᱤ ᱵᱷᱤᱠᱴᱳᱨᱤᱭᱟ, ᱡᱟᱛᱮ ᱟᱞᱮ ᱜᱮᱞᱮ ᱵᱮᱵᱽᱥᱟᱭ ᱢᱟ ᱵᱷᱟᱨᱚᱛ ᱵᱚᱨᱥᱚ ᱨᱮ, ᱟᱨ ᱚᱠᱚᱭ ᱦᱚᱸ ᱟᱞᱚ ᱠᱚ ᱪᱟᱞᱟᱜ ᱢᱟ, ᱱᱚᱝᱠᱟ ᱞᱮᱠᱟ ᱢᱤᱫᱴᱟᱝ ᱤᱭᱟᱹ ᱛᱟᱦᱮᱸ ᱠᱟᱱᱟ᱾ ᱟᱫᱚ ᱚᱱᱟ ᱞᱟᱹᱜᱤᱫ ᱛᱮ ᱠᱳᱢᱯᱟᱱᱤ ᱦᱚᱸ ᱢᱚᱦᱟᱨᱟᱱᱤ ᱵᱷᱤᱠᱴᱳᱨᱤᱭᱟ ᱫᱚ ᱠᱤᱪᱷᱩ ᱵᱷᱟᱞᱮ ᱯᱚᱨᱤᱢᱟᱱ ᱛᱮ ᱴᱮᱠᱥ ᱫᱚᱠᱚ ᱮᱢᱟᱭ ᱛᱟᱦᱮᱸᱫ᱾ ᱡᱚᱠᱷᱚᱱ ᱤᱥᱴ ᱤᱱᱰᱤᱭᱟ ᱠᱳᱢᱯᱟᱱᱤ ᱵᱷᱟᱨᱚᱛ ᱨᱮ ᱦᱤᱡᱩᱜ ᱠᱟᱱᱟ, ᱵᱷᱟᱨᱚᱛ ᱨᱮᱱᱟᱜ ᱥᱩᱨᱟᱴ ᱠᱷᱚᱱ ᱵᱮᱵᱽᱥᱟ ᱵᱟᱱᱤᱡᱽᱡᱚ ᱮᱛᱚᱦᱚᱵ ᱮᱫᱟ᱾ ᱫᱷᱤᱨᱮ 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 ᱡᱚᱠᱷᱚᱱ ᱢᱟᱫᱽᱨᱟᱡᱽ, ᱠᱳᱞᱠᱟᱛᱟᱭ ᱦᱤᱡᱩᱜ ᱠᱟᱱᱟ, ᱠᱳᱞᱠᱟᱛᱟ ᱦᱮᱡ ᱦᱮᱡ ᱛᱮ ᱛᱚᱠᱷᱚᱱ ᱢᱟᱱᱮ ᱩᱱ ᱚᱠᱛᱚ ᱨᱮ ᱠᱳᱞᱠᱟᱛᱟ ᱫᱚ ᱢᱤᱫᱴᱮᱱ ᱟᱞᱟᱫᱟ ᱜᱮ, ᱢᱤᱫᱴᱮᱱ ᱠᱳᱞᱠᱟᱛᱟ ᱨᱮᱱᱟᱜ ᱜᱚᱨᱚᱵᱽ ᱫᱚ ᱟᱞᱟᱫᱟ ᱜᱮ ᱛᱟᱦᱮᱸ ᱠᱟᱱᱟ᱾ ᱱᱚᱣᱟ ᱫᱚ ᱤᱝᱨᱮᱡᱽ ᱠᱚᱦᱚᱸ ᱡᱚᱠᱷᱚᱱ ᱠᱚ ᱦᱮᱡ ᱮᱱᱟ, ᱥᱮ ᱤᱥᱴ ᱤᱱᱰᱤᱭᱟ ᱠᱳᱢᱯᱟᱱᱤ ᱡᱚᱠᱷᱚᱱ ᱠᱚ ᱦᱮᱡ ᱮᱱᱟ, ᱩᱱᱠᱩ ᱠᱚ ᱵᱩᱡᱷᱟᱹᱣ ᱛᱤᱭᱳᱜ ᱞᱮᱫᱟ ᱡᱮ ᱠᱳᱞᱠᱟᱛᱟ ᱨᱮᱱᱟᱜ ᱜᱩᱨᱩᱛᱛᱚ ᱫᱚ ᱟᱹᱰᱤ ᱞᱟᱯᱷᱟᱝᱟ᱾ ᱟᱨ ᱱᱚᱣᱟ ᱠᱳᱞᱠᱟᱛᱟ ᱦᱮᱡ ᱯᱚᱨᱮ ᱠᱷᱚᱱ ᱜᱮ ᱩᱱᱠᱩᱣᱟᱜ ᱵᱮᱵᱽᱥᱟ ᱵᱟᱱᱤᱡᱽᱡᱚ ᱫᱚ ᱵᱷᱟᱨᱚᱛ ᱵᱚᱨᱥᱚ ᱵᱮᱯᱤ ᱯᱟᱥᱱᱟᱣ ᱮᱱᱟ᱾ ᱩᱱ ᱠᱷᱚᱱ ᱜᱮ, ᱢᱟᱱᱮ ᱩᱱ ᱥᱚᱢᱚᱭ ᱠᱷᱚᱱ ᱜᱮ ᱵᱷᱟᱨᱚᱛ ᱵᱚᱨᱥᱚ ᱨᱮᱱᱟᱜ ᱯᱮᱭᱟ ᱵᱚᱲᱚ ᱵᱚᱲᱚ ᱡᱟᱭᱜᱟ, ᱢᱮᱱᱫᱚ ᱢᱟᱫᱽᱨᱟᱡᱽ, ᱵᱳᱢᱵᱮ ᱟᱨ ᱠᱳᱞᱠᱟᱛᱟ, ᱱᱚᱣᱟ ᱠᱚ ᱯᱨᱮᱥᱤᱰᱮᱱᱥᱤ ᱨᱮ ᱵᱮᱵᱽᱥᱟ ᱵᱟᱱᱤᱡᱽᱡᱚ ᱨᱮᱱᱟᱜ ᱤᱭᱟᱹ ᱫᱚ ᱠᱷᱩᱵ ᱵᱟᱹᱲᱛᱤ, ᱢᱟᱱᱮ ᱵᱮᱯᱚᱠ ᱵᱷᱟᱵᱛᱮ ᱤᱭᱟᱹ ᱦᱟᱛᱟᱣ ᱠᱮᱫᱟ᱾ ᱵᱮᱯᱚᱠ ᱵᱚᱲᱚ ᱵᱷᱟᱵᱛᱮ ᱟᱠᱟᱨᱮ ᱦᱟᱛᱟᱣ ᱠᱮᱫᱟ ᱢᱟᱫᱽᱨᱟᱡᱽ, ᱵᱳᱢᱵᱮ, ᱠᱳᱞᱠᱟᱛᱟ ᱨᱮ᱾ ᱟᱨ ᱯᱨᱚᱪᱩᱨ, ᱢᱟᱱᱮ ᱵᱮᱵᱽᱥᱟ ᱨᱮ ᱯᱨᱚᱪᱩᱨ ᱩᱱᱱᱚᱛᱤ ᱞᱟᱵᱷ, ᱢᱟᱱᱮ ᱩᱱᱱᱚᱛᱤ ᱮᱦᱚᱵ ᱠᱮᱫᱟᱭ᱾ ᱟᱠᱚ ᱡᱟᱦᱟᱸ ᱯᱩᱸᱡᱤ ᱛᱮ ᱱᱚᱰᱮ ᱵᱮᱵᱽᱥᱟ ᱵᱟᱱᱤᱡᱽᱡᱚ ᱠᱚ ᱦᱮᱡ ᱞᱮᱱᱟ, ᱚᱱᱟ ᱯᱩᱸᱡᱤ ᱦᱚᱸ, ᱢᱟᱱᱮ, ᱠᱷᱚᱱ ᱦᱚᱸ ᱵᱮᱥᱤ ᱢᱩᱞᱫᱷᱚᱱ ᱨᱮᱱᱟᱜ ᱞᱟᱹᱠᱛᱤ ᱦᱩᱭ ᱮᱛᱚᱦᱚᱵ ᱮᱱ ᱛᱟᱠᱚᱣᱟ ᱟᱨᱠᱤ᱾ ᱩᱱᱟᱹᱜ ᱯᱚᱨᱤᱢᱟᱱ ᱛᱮ ᱟᱨᱠᱤ ᱵᱮᱵᱽᱥᱟ ᱵᱟᱱᱤᱡᱽᱡᱚ ᱠᱤᱨᱤᱧ ᱟᱹᱠᱷᱨᱤᱧ ᱪᱟᱞᱟᱜ ᱠᱟᱱᱟ᱾ ᱚᱱᱟᱛᱮ ᱱᱚᱣᱟ ᱯᱚᱨᱤᱥᱛᱷᱤᱛᱤ ᱤᱭᱟᱹ ᱞᱟᱹᱜᱤᱫ ᱛᱮ, ᱠᱚᱱᱴᱨᱳᱞ ᱞᱟᱹᱜᱤᱫ ᱛᱮ ᱥᱮ ᱚᱨᱛᱷᱮᱨ ᱡᱳᱜᱟᱱ ᱞᱟᱹᱜᱤᱫ ᱛᱮ ᱤᱥᱴ ᱤᱱᱰᱤᱭᱟ ᱠᱳᱢᱯᱟᱱᱤ ᱟᱱᱰᱟᱨ ᱨᱮᱜᱮ ᱠᱤᱪᱷᱩ ᱮᱡᱮᱱᱥᱤ, ᱢᱟᱱᱮ ᱠᱤᱪᱷᱩ ᱮᱡᱮᱱᱥᱤ ᱦᱟᱣᱩᱥ, ᱢᱟᱱᱮ ᱟᱠᱚᱨᱮᱱ ᱜᱮ, ᱩᱱᱠᱩ ᱛᱟᱦᱞᱮ ᱮᱛᱚᱦᱚᱵ ᱠᱮᱫᱟ ᱠᱚ ᱫᱮᱥᱤᱭᱚ ᱢᱚᱦᱟᱡᱚᱱ ᱴᱷᱮᱱ ᱠᱷᱚᱱ, ᱟᱵᱚ ᱵᱷᱟᱨᱚᱛ ᱫᱤᱥᱚᱢ ᱨᱮ ᱡᱟᱦᱟᱸᱭ ᱫᱮᱥᱤᱭᱚ ᱢᱚᱦᱟᱡᱚᱱ ᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱠᱤᱪᱷᱩ ᱴᱟᱠᱟ ᱫᱷᱟᱨ ᱦᱟᱛᱟᱣ, ᱴᱟᱠᱟ ᱯᱚᱭᱥᱟ ᱟᱨᱠᱤ ᱫᱷᱟᱨ ᱦᱟᱛᱟᱣ ᱠᱟᱛᱮ ᱩᱱᱠᱩ ᱟᱨᱚ ᱠᱚ ᱵᱮᱵᱽᱥᱟ ᱵᱟᱱᱤᱡᱽᱡᱚᱭᱟ ᱵᱤᱵᱷᱤᱱᱱᱚ ᱤᱭᱟᱹᱨᱮ, ᱵᱷᱟᱨᱚᱛ ᱵᱚᱨᱥᱚ ᱨᱮᱱᱟᱜ ᱵᱤᱵᱷᱤᱱᱱᱚ ᱯᱨᱟᱱᱛᱚ ᱨᱮ᱾ ᱛᱚ ᱩᱱᱠᱩ ᱢᱚᱦᱟᱡᱚᱱ ᱠᱚᱴᱷᱮᱱ ᱠᱷᱚᱱ ᱴᱟᱠᱟ ᱯᱚᱭᱥᱟ ᱫᱷᱟᱨ ᱩᱫᱷᱟᱹᱨ ᱠᱚ ᱦᱟᱛᱟᱣ ᱛᱟᱦᱮᱸᱫ᱾ ᱵᱤᱥᱮᱥ, ᱚᱱᱟ ᱯᱨᱚᱭᱳᱡᱚᱱ ᱵᱤᱥᱮᱥ ᱩᱱᱠᱩ ᱦᱚᱸᱠᱚ ᱮᱢᱟ ᱠᱚ ᱠᱟᱱ ᱛᱟᱦᱮᱸᱫ, ᱨᱩᱣᱟᱹᱲ ᱟᱠᱚ ᱠᱟᱱ ᱛᱟᱦᱮᱸᱫ ᱠᱚ, ᱢᱚᱦᱟᱡᱚᱱ ᱠᱚ ᱴᱟᱠᱟ ᱠᱚ ᱮᱢᱟ ᱠᱚ ᱠᱟᱱ ᱛᱟᱦᱮᱸᱫ᱾ ᱱᱚᱝᱠᱟ ᱞᱮᱠᱟᱛᱮ ᱟᱨᱠᱤ ᱟᱵᱚ ᱵᱷᱟᱨᱚᱛ ᱫᱤᱥᱚᱢ ᱨᱮ ᱴᱟᱠᱟ ᱯᱚᱭᱥᱟ ᱨᱮᱱᱟᱜ, ᱢᱟᱱᱮ ᱩᱱᱠᱩ ᱵᱮᱵᱽᱥᱟ ᱵᱟᱱᱤᱡᱽᱡᱚ ᱨᱮᱱᱟᱜ ᱤᱭᱟᱹᱛᱮ, ᱢᱟᱱᱮ ᱞᱟᱹᱠᱛᱤ ᱦᱩᱭᱮᱱ ᱛᱟᱠᱚᱣᱟ ᱟᱨᱠᱤ ᱴᱟᱠᱟ ᱯᱚᱭᱥᱟ ᱵᱚᱲᱚ ᱮᱢᱟᱣᱩᱱᱴ ᱨᱮᱱᱟᱜ᱾ ᱚᱱᱟᱛᱮ 1770 ᱥᱟᱞ ᱱᱟᱜᱟᱫ ᱟᱞᱮᱠᱡᱟᱱᱰᱟᱨ ᱮᱱᱰ ᱠᱳᱢᱯᱟᱱᱤ ᱧᱩᱛᱩᱢᱟᱱ ᱢᱤᱫ ᱯᱷᱚᱨᱟᱥᱤ ᱠᱳᱢᱯᱟᱱᱤ ᱵᱷᱟᱨᱚᱛ ᱫᱤᱥᱚᱢ ᱛᱮ ᱢᱟᱱᱮ ᱚᱯᱷᱤᱥᱤᱭᱟᱞᱤ ᱵᱮᱝᱠ ᱵᱮᱵᱚᱥᱛᱷᱟ ᱪᱟᱹᱞᱩ ᱨᱮᱱᱟᱜ ᱵᱮᱵᱚᱥᱛᱷᱟ ᱠᱮᱫᱟ᱾ ᱢᱮᱱᱠᱷᱟᱱ ᱟᱞᱮᱠᱡᱟᱱᱰᱟᱨ ᱮᱱᱰ ᱠᱳᱢᱯᱟᱱᱤ ᱡᱟᱦᱟᱸ ᱩᱫᱽᱫᱮᱥᱥᱚ ᱥᱮ ᱡᱟᱦᱟᱸ ᱤᱭᱟᱹᱛᱮ ᱟᱭᱟᱜ ᱤᱭᱟᱹ ᱛᱟᱦᱮᱸ ᱠᱟᱱᱟ, ᱚᱱᱟ ᱞᱮᱠᱟᱛᱮ, ᱠᱨᱟᱭᱴᱮᱨᱤᱭᱟ ᱠᱚ ᱡᱟᱦᱟᱸ ᱛᱟᱦᱮᱸ ᱠᱟᱱᱟ, ᱚᱱᱟ ᱞᱮᱠᱟᱛᱮ ᱟᱡ ᱮ ᱦᱮᱡ ᱮᱱᱟᱭ, ᱚᱯᱷᱤᱥᱤᱭᱟᱞᱤ ᱵᱮᱝᱠ ᱮ ᱛᱳᱭᱨᱤ ᱠᱮᱫᱟ᱾ ᱟᱨ ᱱᱚᱣᱟ ᱨᱮᱱᱟᱜ ᱥᱚᱫᱚᱨ ᱫᱚᱯᱛᱚᱨ ᱛᱟᱦᱮᱸ ᱠᱟᱱᱟ ᱟᱵᱚ ᱠᱳᱞᱠᱟᱛᱟ ᱨᱮᱜᱮ, 1770 ᱥᱟᱞ ᱨᱮ᱾ ᱟᱨ ᱱᱚᱣᱟ ᱵᱮᱝᱠ ᱨᱮᱱᱟᱜ ᱧᱩᱛᱩᱢ ᱫᱚ ᱛᱟᱦᱮᱸ ᱠᱟᱱᱟ ᱵᱮᱝᱠ ᱚᱯᱷ ᱦᱤᱱᱫᱩᱥᱛᱟᱱ ᱟᱨ ᱵᱟᱝ ᱦᱤᱱᱫᱩᱥᱛᱟᱱ ᱵᱮᱝᱠ ᱚᱯᱷ ᱤᱱᱰᱤᱭᱟ᱾ ᱯᱨᱚᱪᱩᱨ ᱴᱟᱠᱟ ᱯᱚᱭᱥᱟ ᱟᱛᱮ ᱱᱚᱣᱟ ᱵᱮᱝᱠ ᱟᱡᱟᱜ ᱠᱟᱹᱢᱤ ᱠᱟᱹᱥᱱᱤ ᱥᱮ ᱵᱮᱵᱽᱥᱟ ᱵᱟᱱᱤᱡᱽᱡᱚ ᱨᱮ ᱟᱬᱜᱚᱭᱮᱱᱟ᱾ ᱢᱮᱱᱠᱷᱟᱱ ᱢᱩᱪᱟᱹᱫ ᱨᱮ ᱧᱮᱞ ᱠᱮᱫᱟ ᱡᱮ ᱵᱷᱟᱨᱚᱛᱵᱚᱨᱥᱚ ᱨᱮ ᱦᱮᱡ ᱠᱟᱛᱮ ᱱᱚᱣᱟ ᱵᱮᱝᱠ ᱢᱟᱱᱮ ᱡᱚᱱᱚᱥᱟᱫᱷᱟᱨᱚᱱ ᱟᱭᱚᱛᱛᱚ ᱨᱮ ᱵᱟᱭ ᱟᱹᱜᱩ ᱫᱟᱲᱮᱭᱟᱜ ᱠᱚᱣᱟ, ᱢᱟᱱᱮ ᱱᱩᱱᱟᱹᱜ ᱥᱚᱦᱚᱡ ᱫᱚ ᱵᱟᱝ ᱛᱟᱦᱮᱸ ᱠᱟᱱᱟ᱾ ᱩᱱ ᱥᱚᱢᱚᱭ ᱟᱥᱚᱞᱮ ᱫᱷᱟᱨᱚᱱᱟᱭ ᱛᱟᱦᱮᱸᱫ ᱠᱚ ᱵᱷᱟᱨᱚᱛᱵᱚᱨᱥᱚ ᱡᱮ ᱱᱩᱠᱩ ᱫᱚ ᱴᱟᱠᱟ ᱯᱚᱭᱥᱟ ᱟᱨᱠᱤ ᱟᱠᱚᱣᱟᱜ ᱠᱟᱹᱢᱤ ᱨᱮᱱᱟᱜ ᱴᱟᱠᱟ ᱯᱚᱭᱥᱟ ᱮᱴᱟᱜ ᱦᱚᱲ ᱮᱢ ᱠᱟᱛᱮ ᱥᱮ ᱩᱱᱠᱩ ᱴᱷᱮᱱ ᱫᱚᱦᱚ ᱞᱟᱹᱜᱤᱫ ᱫᱚ ᱟᱫᱚ ᱟᱨᱠᱤ ᱵᱤᱥᱥᱟᱥ ᱫᱚ ᱵᱟᱝ ᱛᱟᱦᱮᱸ ᱠᱟᱱ ᱛᱟᱠᱚᱣᱟ, ᱡᱟᱨ ᱡᱚᱱᱱᱚ ᱚᱱᱟ ᱠᱚ ᱵᱮᱝᱠ ᱨᱮ ᱴᱟᱠᱟ ᱯᱚᱭᱥᱟ ᱵᱟᱠᱚ ᱤᱭᱟᱹᱭ ᱛᱟᱦᱮᱸᱫ, ᱵᱟᱠᱚ ᱞᱮᱱᱫᱮᱱ ᱛᱟᱦᱮᱸᱫ ᱥᱮ ᱵᱟᱠᱚ ᱪᱟᱞᱟᱜ ᱠᱟᱱ ᱛᱟᱦᱮᱸᱫ ᱠᱷᱩᱵ ᱮᱠᱴᱟ ᱵᱮᱥᱤ ᱦᱚᱲ ᱫᱚ᱾ ᱚᱱᱟ ᱦᱚᱛᱮᱡ ᱛᱮ ᱱᱚᱣᱟ ᱟᱞᱮᱠᱡᱟᱱᱰᱟᱨ ᱮᱱᱰ ᱠᱳᱢᱯᱟᱱᱤ ᱡᱟᱦᱟᱸ 1770 ᱥᱟᱞ ᱨᱮᱠᱚ ᱦᱮᱡ ᱞᱮᱱᱟ, ᱩᱱᱠᱩᱣᱟᱜ ᱠᱟᱹᱢᱤ ᱠᱟᱹᱥᱱᱤ ᱦᱚᱸ ᱴᱷᱤᱠ ᱴᱷᱟᱠ ᱵᱟᱝ ᱤᱭᱟᱹᱜ ᱠᱟᱱ ᱛᱟᱦᱮᱸᱫ ᱟᱨᱠᱤ, ᱚᱱᱠᱟ ᱯᱨᱚᱯᱷᱤᱴᱮᱵᱚᱞ ᱤᱭᱟᱹ ᱵᱟᱝ ᱦᱩᱭᱩᱜ ᱠᱟᱱ ᱛᱟᱦᱮᱸᱫ᱾ ᱟᱠᱚᱣᱟᱜ ᱵᱮᱵᱽᱥᱟ ᱟᱨᱠᱤ ᱵᱚᱱᱫᱚ ᱤᱫᱤᱜ ᱠᱟᱱᱟ, ᱵᱚᱱᱫᱚᱭᱮᱱᱟ᱾ ᱤᱱᱟᱹ ᱛᱟᱭᱚᱢ ᱤᱥᱴ ᱤᱱᱰᱤᱭᱟ ᱠᱳᱢᱯᱟᱱᱤ ᱟᱠᱚ ᱡᱟᱦᱟᱸ ᱵᱮᱵᱽᱥᱟ ᱞᱟᱹᱜᱤᱫ ᱠᱚ ᱦᱮᱡ ᱞᱮᱱᱟ, ᱱᱩᱠᱩᱣᱟᱜ ᱵᱮᱵᱽᱥᱟ ᱫᱚ ᱫᱮᱫᱟᱨ ᱪᱟᱞᱟᱜ ᱠᱟᱱ ᱛᱟᱠᱚᱣᱟ, ᱩᱱᱠᱩᱣᱟᱜ ᱫᱚ ᱚᱥᱩᱵᱤᱫᱷᱟ ᱫᱚ ᱵᱟᱹᱱᱩᱜᱼᱟ, ᱮᱴᱟᱜ ᱡᱟᱦᱟᱸ ᱡᱟᱦᱟᱸ ᱠᱟᱹᱢᱤ ᱞᱟᱹᱜᱤᱫ ᱠᱚ ᱦᱮᱡ ᱞᱮᱱᱟ᱾ ᱢᱮᱱᱠᱷᱟᱱ ᱱᱩᱠᱩᱣᱟᱜ ᱮᱥᱴᱟᱵᱞᱤᱥᱢᱮᱱᱴ ᱢᱤᱫᱴᱟᱝ ᱤᱭᱟᱹ ᱫᱚᱨᱠᱟᱨ ᱛᱟᱦᱮᱸ ᱠᱟᱱᱟ, ᱵᱮᱝᱠ ᱨᱮᱱᱟᱜ ᱯᱨᱚᱭᱳᱡᱚᱱ ᱠᱚ ᱢᱚᱱᱮ ᱞᱮᱫᱟ ᱡᱮ ᱟᱞᱮ ᱚᱠᱚᱭ ᱴᱷᱮᱱ ᱠᱷᱚᱱ ᱴᱟᱠᱟ ᱯᱚᱭᱥᱟ ᱢᱟᱱᱮ ᱨᱤᱱ ᱫᱷᱟᱨ ᱞᱮ ᱧᱟᱢᱟ, ᱚᱱᱠᱟ ᱞᱮᱠᱟ ᱟᱨᱠᱤ ᱤᱭᱟᱹ ᱯᱨᱚᱭᱳᱡᱚᱱ ᱠᱚ ᱢᱚᱱᱮ ᱞᱮᱫᱟ ᱡᱮ ᱚᱱᱟ ᱡᱤᱱᱤᱥ ᱱᱚᱣᱟ ᱵᱷᱟᱨᱚᱛᱵᱚᱨᱥᱚ ᱨᱮᱫᱚ ᱵᱟᱹᱱᱩᱜᱼᱟ᱾ ᱛᱟᱦᱚᱞᱮ ᱪᱤᱠᱟᱹ ᱠᱮᱫᱟ ᱠᱚ, ᱱᱚᱣᱟ ᱠᱚ ᱯᱨᱚᱭᱳᱡᱚᱱ ᱡᱚᱠᱷᱚᱱ ᱱᱚᱝᱠᱟᱱᱟᱜ ᱚᱵᱷᱟᱵ ᱚᱱᱴᱚᱱ ᱦᱤᱡᱩᱜ ᱠᱟᱱᱟ, ᱢᱮᱱᱠᱷᱟᱱ ᱵᱟᱹᱱᱩᱜᱼᱟ ᱱᱚᱣᱟ ᱤᱭᱟᱹ ᱨᱮ, ᱵᱷᱟᱨᱚᱛᱵᱚᱨᱥᱚ ᱨᱮ, ᱚᱱᱟ ᱞᱟᱹᱜᱤᱫ ᱛᱮ ᱚᱱᱟ ᱠᱚᱨᱮᱱᱟᱜ ᱯᱨᱚᱭᱳᱡᱚᱱ ᱢᱮᱴᱟᱣ ᱞᱟᱹᱜᱤᱫ ᱛᱮ 1806 ᱥᱟᱞ ᱨᱮᱜᱮ ᱤᱥᱴ ᱤᱱᱰᱤᱭᱟ ᱠᱳᱢᱯᱟᱱᱤ ᱜᱮ ᱩᱭᱦᱟᱹᱨ ᱠᱮᱫᱟ ᱡᱮ ᱛᱟᱦᱞᱮ ᱱᱚᱝᱠᱟᱱᱟᱜ ᱢᱤᱫᱴᱟᱝ ᱤᱭᱟᱹ ᱠᱚᱨᱟᱣ ᱦᱩᱭᱩᱜᱼᱟ᱾ ᱱᱚᱝᱠᱟᱱᱟᱜ ᱢᱤᱫᱴᱟᱝ ᱥᱚᱝᱥᱛᱷᱟ, ᱵᱮᱝᱠ ᱚᱯᱷ ᱠᱮᱞᱠᱟᱴᱟ ᱧᱩᱛᱩᱢ ᱛᱮ ᱯᱨᱚᱛᱤᱥᱴᱷᱟᱭᱮᱱᱟ 1806 ᱥᱟᱞ ᱨᱮ᱾ ᱤᱝᱨᱮᱡᱽ ᱤᱥᱴ ᱤᱱᱰᱤᱭᱟ ᱠᱳᱢᱯᱟᱱᱤ ᱠᱚ ᱤᱭᱟᱹ ᱠᱮᱫᱟ, ᱡᱷᱤᱡ ᱠᱮᱫᱟ᱾ ᱟᱨ ᱢᱟᱱᱮ ᱱᱚᱣᱟ ᱵᱮᱝᱠ ᱚᱯᱷ ᱠᱮᱞᱠᱟᱴᱟ ᱜᱮ 1809 ᱥᱟᱞ ᱨᱮ ᱧᱩᱛᱩᱢ ᱵᱚᱫᱚᱞᱚᱜ ᱠᱟᱱᱟ, ᱧᱩᱛᱩᱢ ᱵᱚᱫᱚᱞ ᱠᱟᱛᱮ ᱦᱩᱭᱩᱜ ᱠᱟᱱᱟ ᱵᱮᱝᱠ ᱚᱯᱷ ᱵᱮᱝᱜᱚᱞ᱾ ᱱᱚᱣᱟ ᱨᱮᱱᱟᱜ ᱥᱚᱫᱚᱨ ᱫᱚᱯᱛᱚᱨ ᱥᱮ ᱤᱭᱟᱹ ᱫᱚ ᱛᱟᱦᱮᱸ ᱠᱟᱱᱟ ᱟᱵᱚ ᱠᱳᱞᱠᱟᱛᱟ ᱨᱮ᱾ ᱟᱨ ᱱᱚᱝᱠᱟ ᱠᱟᱛᱮ ᱜᱮ ᱵᱷᱟᱨᱚᱛᱵᱚᱨᱥᱚ ᱨᱮ ᱵᱮᱝᱠ ᱨᱮᱱᱟᱜ ᱢᱟᱱᱮ ᱡᱟᱛᱨᱟ ᱯᱚᱛᱷ ᱫᱚ ᱮᱛᱚᱦᱚᱵᱚᱜ ᱠᱟᱱᱟ᱾ ᱚᱱᱠᱟᱜᱮ 1813 ᱥᱟᱞ ᱨᱮ ᱤᱥᱴ ᱤᱱᱰᱤᱭᱟ ᱠᱳᱢᱯᱟᱱᱤ ᱵᱟᱫ ᱠᱟᱛᱮ ᱦᱚᱸ ᱟᱨᱚ ᱮᱴᱟᱜ ᱮᱴᱟᱜ ᱫᱮᱥᱤᱭᱚ ᱠᱳᱢᱯᱟᱱᱤ ᱱᱚᱝᱠᱟ ᱵᱮᱵᱥᱟᱭ ᱟᱨᱟᱢᱵᱷᱚ ᱠᱮᱫᱟ ᱠᱚ᱾ ᱟᱨ ᱵᱮᱵᱥᱟ ᱢᱟᱱᱮ ᱛᱚ ᱥᱟᱵᱷᱟᱵᱤᱠ ᱵᱷᱟᱵᱮ ᱴᱟᱠᱟ ᱯᱚᱭᱥᱟ ᱨᱮᱱᱟᱜ ᱞᱮᱱᱫᱮᱱ ᱛᱟᱦᱮᱱ ᱜᱮᱭᱟ᱾ ᱮᱨ ᱡᱚᱱᱱᱚ ᱴᱟᱠᱟ ᱯᱚᱭᱥᱟ ᱞᱟᱹᱜᱤᱫ ᱟᱨᱚ ᱵᱮᱯᱚᱠ ᱵᱷᱟᱵᱛᱮ ᱟᱨᱠᱤ ᱱᱚᱣᱟ ᱨᱮᱱᱟᱜ ᱟᱨᱠᱤ ᱪᱟᱦᱤᱫᱟ ᱵᱟᱹᱲᱛᱤᱭᱮᱱᱟ᱾ ᱚᱱᱟ ᱞᱮᱠᱟᱛᱮ ᱛᱟᱦᱞᱮ ᱢᱤᱫᱴᱟᱝ ᱤᱭᱟᱹᱛᱮ ᱚᱱᱟ ᱪᱟᱦᱤᱫᱟ ᱵᱟᱝ ᱢᱮᱴᱟᱜ ᱠᱟᱱᱟ᱾ ᱚᱱᱟ ᱞᱮᱠᱟᱛᱮ ᱟᱨᱦᱚᱸ ᱵᱮᱝᱠ ᱠᱚ ᱠᱷᱩᱞᱟᱹᱣ ᱠᱮᱫᱟ, ᱡᱟᱦᱟᱸᱭ ᱴᱟᱠᱟ ᱯᱚᱭᱥᱟ ᱞᱮᱱᱫᱮᱱ ᱠᱚᱨᱟᱣ ᱟᱠᱚ᱾ ᱚᱱᱠᱟ ᱞᱮᱠᱟᱛᱮ 1840 ᱥᱟᱞ ᱨᱮ ᱵᱮᱝᱠ ᱚᱯᱷ ᱵᱳᱢᱵᱟᱭ ᱯᱨᱚᱛᱤᱥᱴᱷᱟᱭᱮᱱᱟ᱾ ᱟᱨ ᱢᱩᱪᱟᱹᱫ ᱨᱮ 1843 ᱥᱟᱞ ᱨᱮ ᱟᱨ ᱢᱤᱫᱴᱮᱱ ᱵᱮᱝᱠ ᱚᱯᱷ, 1843 ᱥᱟᱞ ᱨᱮᱫᱚ ᱵᱮᱝᱠ ᱚᱯᱷ ᱢᱟᱫᱽᱨᱟᱡᱽ ᱧᱩᱛᱩᱢ ᱛᱮ ᱯᱨᱚᱛᱤᱥᱴᱷᱟᱭᱮᱱᱟ᱾ ᱱᱚᱣᱟ ᱠᱚ ᱡᱟᱭᱜᱟ ᱟᱨᱠᱤ ᱯᱨᱮᱥᱤᱰᱮᱱᱥᱤᱭᱟᱞ ᱮᱨᱤᱭᱟ ᱨᱮ ᱟᱨᱠᱤ ᱟᱵᱚ ᱠᱳᱞᱠᱟᱛᱟ, ᱵᱳᱢᱵᱟᱭ, ᱢᱟᱫᱽᱨᱟᱡᱽ ᱱᱚᱝᱠᱟᱱ ᱡᱟᱭᱜᱟ ᱨᱮ ᱱᱚᱜᱼᱚ ᱱᱚᱝᱠᱟ ᱱᱚᱣᱟ ᱠᱚ ᱵᱮᱝᱠ ᱵᱮᱱᱟᱣ ᱮᱱᱟ᱾ ᱚᱱᱟ ᱥᱟᱶ ᱥᱟᱶᱛᱮ ᱪᱷᱳᱴᱳ ᱠᱷᱟᱴᱳ ᱵᱮᱝᱠ ᱠᱚᱦᱚᱸ ᱛᱟᱦᱮᱸ ᱠᱟᱱᱟ, ᱢᱟᱱᱮ ᱤᱭᱟᱹ ᱵᱮᱝᱠ ᱠᱚ ᱟᱨᱠᱤ, ᱱᱚᱱ ᱯᱨᱮᱥᱤᱰᱮᱱᱥᱤᱭᱟᱞ ᱵᱮᱝᱠ ᱠᱚ ᱠᱷᱩᱞᱟᱹᱣ ᱞᱮᱫ ᱜᱮᱭᱟ᱾ ᱟᱨ ᱱᱩᱠᱩ ᱵᱮᱝᱠ ᱠᱚᱜᱮ ᱟᱨᱠᱤ ᱥᱟᱨᱟ ᱵᱷᱟᱨᱚᱛ ᱵᱚᱨᱥᱚ ᱵᱮᱯᱤ ᱱᱚᱣᱟ ᱵᱮᱝᱠᱤᱝ ᱤᱭᱟᱹ ᱨᱮᱱᱟᱜ ᱡᱟᱛᱨᱟ ᱯᱚᱛᱷ ᱫᱚ ᱟᱥᱛᱮ ᱟᱥᱛᱮ ᱱᱚᱣᱟ ᱫᱚ ᱮᱛᱚᱦᱚᱵ ᱤᱫᱤ ᱠᱮᱫᱟ, ᱮᱛᱚᱦᱚᱵ ᱤᱫᱤᱭᱮᱫᱟ ᱠᱚ ᱟᱨᱠᱤ᱾ ᱫᱷᱤᱨᱮ ᱫᱷᱤᱨᱮ ᱵᱷᱟᱨᱚᱛ ᱨᱮᱦᱚᱸ ᱱᱩᱠᱩ ᱱᱚᱱ ᱯᱨᱮᱥᱤᱰᱮᱱᱴ ᱵᱮᱝᱠ ᱠᱚ ᱵᱟᱹᱲᱛᱤ ᱤᱫᱤᱭᱮᱱᱟ᱾ ᱡᱮᱞᱮᱠᱟ 1865 ᱥᱟᱞ ᱨᱮ ᱵᱮᱱᱟᱣ ᱮᱫᱟ ᱠᱚ ᱮᱞᱟᱦᱟᱵᱟᱫ ᱵᱮᱝᱠ, ᱴᱷᱤᱠ ᱚᱱᱠᱟᱜᱮ 1894 ᱥᱟᱞ ᱨᱮ ᱯᱟᱧᱡᱟᱵᱽ ᱱᱮᱥᱱᱟᱞ ᱵᱮᱝᱠ, ᱱᱚᱝᱠᱟ ᱟᱨᱠᱤ ᱵᱮᱱᱟᱣ ᱤᱫᱤᱜ ᱠᱟᱱᱟ᱾ ᱛᱚᱠᱷᱚᱱ ᱦᱚᱸ ᱢᱟᱱᱮ ᱟᱵᱚ ᱵᱷᱟᱨᱚᱛ ᱵᱚᱨᱥᱚ ᱨᱮᱱ ᱡᱚᱱᱚᱥᱟᱫᱷᱟᱨᱚᱱ ᱠᱚ ᱢᱩᱫᱽ ᱨᱮᱫᱚ ᱠᱳᱱᱳ ᱴᱟᱠᱟ ᱯᱚᱭᱥᱟ ᱨᱮᱱᱟᱜ ᱠᱚᱱᱥᱮᱯᱴ ᱤᱭᱟᱹ ᱫᱚ ᱵᱟᱝ ᱛᱟᱦᱮᱸ ᱠᱟᱱᱟ, ᱢᱟᱱᱮ ᱜᱚᱪᱪᱷᱤᱛᱚ ᱫᱚᱦᱚᱭ ᱦᱩᱭᱩᱜᱼᱟ ᱡᱮ ᱱᱚᱝᱠᱟ ᱠᱟᱛᱮ ᱵᱮᱝᱠ ᱨᱮ ᱥᱮ ᱵᱮᱝᱠᱤᱝ ᱤᱭᱟᱹ ᱨᱮᱦᱚᱸ ᱚᱱᱠᱟᱱᱟᱜ ᱠᱳᱱᱳ ᱤᱭᱟᱹ ᱫᱚ ᱵᱟᱝ ᱛᱟᱦᱮᱸ ᱠᱟᱱᱟ᱾ ᱩᱱᱠᱩ ᱫᱚ ᱥᱚᱨᱟᱥᱚᱨᱤ ᱴᱟᱠᱟ ᱦᱤᱡᱩᱜ ᱛᱟᱦᱮᱸᱫ, ᱴᱟᱠᱟ ᱠᱚ ᱫᱚᱦᱚᱭ ᱛᱟᱦᱮᱸᱫ, ᱟᱨᱚ ᱚᱱᱟ ᱠᱚ ᱴᱟᱠᱟ ᱵᱤᱵᱷᱤᱱᱱᱚ ᱠᱳᱢᱯᱟᱱᱤ ᱟᱨ ᱵᱟᱝ ᱢᱚᱦᱟᱡᱚᱱ ᱠᱚ ᱮᱢᱟ ᱠᱚ ᱠᱟᱱ ᱛᱟᱦᱮᱸᱫ ᱵᱮᱝᱠ ᱠᱷᱚᱱᱟᱜ ᱜᱮ᱾ ᱩᱱᱠᱩ ᱦᱚᱸ ᱩᱱᱠᱩ ᱴᱷᱮᱱ ᱠᱷᱚᱱ ᱥᱩᱫ ᱠᱚ ᱟᱹᱫᱟᱹᱭ ᱛᱟᱦᱮᱸᱫ᱾ ᱱᱚᱝᱠᱟ ᱠᱟᱛᱮᱫ ᱜᱮ ᱟᱨᱠᱤ ᱢᱟᱱᱮ ᱞᱮᱱᱫᱮᱱ ᱦᱩᱭᱩᱜ ᱛᱟᱦᱮᱸᱫ ᱥᱩᱫᱷᱩ, ᱢᱟᱱᱮ ᱥᱩᱫᱮᱨ ᱵᱤᱱᱤᱢᱚᱭᱮ ᱡᱚᱱᱚ ᱥᱟᱫᱷᱟᱨᱚᱱᱟᱜ ᱴᱟᱠᱟ ᱦᱟᱛᱟᱣ ᱠᱟᱛᱮ ᱵᱤᱵᱷᱤᱱᱱᱚ ᱠᱳᱢᱯᱟᱱᱤ ᱟᱨ ᱵᱟᱝ ᱢᱚᱦᱟᱡᱚᱱ ᱠᱚᱠᱚ ᱮᱢᱟ ᱠᱚ ᱠᱟᱱ ᱛᱟᱦᱮᱸᱫ ᱱᱩᱠᱩ ᱵᱮᱝᱠ ᱥᱚᱝᱥᱛᱷᱟ ᱠᱚ᱾ ᱛᱚ ᱜᱚᱪᱪᱷᱤᱛᱚ ᱫᱚ ᱵᱟᱝ ᱛᱟᱦᱮᱱ ᱠᱟᱱ ᱛᱟᱦᱮᱸᱫ, ᱩᱱ ᱚᱠᱛᱚ ᱦᱚᱸ ᱵᱟᱝ ᱛᱟᱦᱮᱸ ᱠᱟᱱᱟ᱾ ᱢᱟᱱᱮ ᱤᱭᱟᱹ ᱨᱮᱱᱟᱜ ᱨᱤᱡᱟᱨᱵᱷ ᱫᱚᱦᱚ ᱨᱮᱱᱟᱜ ᱠᱳᱱᱳ ᱵᱮᱵᱚᱥᱛᱷᱟ ᱥᱮ ᱱᱚᱝᱠᱟᱱᱟᱜ ᱯᱚᱞᱤᱥᱤ ᱩᱱᱠᱩᱣᱟᱜ ᱵᱟᱲᱟᱭ ᱵᱟᱝ ᱛᱟᱦᱮᱸ ᱠᱟᱱᱟ᱾ ᱛᱟᱦᱚᱞᱮ ᱡᱚᱠᱷᱚᱱ 1914 ᱥᱟᱞ ᱱᱟᱜᱟᱫ ᱯᱩᱨᱟᱹ ᱛᱟᱢᱟᱢ ᱵᱤᱥᱥᱚ ᱨᱮ ᱡᱚᱠᱷᱚᱱ 1914 ᱥᱟᱞ ᱨᱮ ᱵᱟᱲᱟᱭᱟᱵᱚᱱ ᱡᱮ ᱯᱨᱚᱛᱷᱚᱢ ᱵᱤᱥᱥᱚ ᱡᱩᱫᱽᱫᱷᱚ ᱮᱛᱚᱦᱚᱵ ᱠᱟᱱᱟ᱾ ᱱᱚᱣᱟ ᱯᱨᱚᱛᱷᱚᱢ ᱵᱤᱥᱥᱚ ᱡᱩᱫᱽᱫᱷᱚ ᱨᱮᱱᱟᱜ ᱢᱟᱱᱮ ᱥᱚᱢᱚᱥᱟᱢᱚᱭᱤᱠ ᱠᱟᱞᱤᱱ ᱜᱮ, ᱢᱟᱱᱮ ᱡᱚᱠᱷᱚᱱ ᱢᱩᱪᱟᱹᱫᱚᱜ ᱠᱟᱱᱟ, ᱛᱟᱦᱚᱞᱮ ᱟᱨᱛᱷᱤᱠ ᱚᱱᱚᱴᱚᱱ ᱵᱮᱯᱚᱠ ᱵᱷᱟᱵᱛᱮ ᱟᱨᱠᱤ ᱫᱮᱠᱷᱟ ᱮᱢ ᱞᱮᱫᱟ᱾ ᱱᱚᱣᱟ ᱨᱮᱱᱟᱜ ᱯᱨᱚᱵᱷᱟᱵᱽ ᱫᱚ ᱟᱵᱚ ᱵᱷᱟᱨᱚᱛᱵᱚᱨᱥᱚ ᱨᱮᱦᱚᱸ ᱯᱟᱲᱟᱣ ᱞᱮᱱᱟ ᱵᱮᱯᱚᱠ ᱵᱷᱟᱵᱛᱮ ᱟᱨᱠᱤ᱾ ᱡᱮᱦᱮᱛᱩ ᱛᱚᱠᱷᱚᱱ ᱯᱚᱨᱡᱚᱱᱛᱚ ᱟᱵᱚ ᱵᱷᱟᱨᱚᱛᱵᱚᱨᱥᱚ ᱨᱮ ᱵᱮᱝᱠ ᱨᱮᱱᱟᱜ ᱠᱳᱱᱳ ᱴᱟᱠᱟ ᱯᱚᱭᱥᱟ, ᱵᱮᱝᱠ ᱨᱮ ᱠᱳᱱᱳ ᱴᱟᱠᱟ ᱯᱚᱭᱥᱟ ᱡᱚᱢᱟ ᱫᱚᱦᱚ ᱨᱮᱱᱟᱜ ᱠᱳᱱᱳ ᱨᱟᱠᱷᱟ ᱥᱮ ᱵᱮᱵᱚᱥᱛᱷᱟ ᱵᱟᱝ ᱛᱟᱦᱮᱸ ᱠᱟᱱᱟ᱾ ᱚᱱᱟᱛᱮ ᱛᱟᱦᱚᱞᱮ ᱡᱟᱦᱟᱸ ᱛᱤᱱᱟᱹᱜ ᱜᱮ ᱟᱨᱠᱤ ᱩᱱᱠᱩ ᱡᱚᱱᱚᱥᱟᱫᱷᱟᱨᱚᱱ ᱴᱟᱠᱟ ᱯᱚᱭᱥᱟ ᱠᱚ ᱮᱢ ᱟᱠᱟᱫ ᱛᱟᱦᱮᱸᱫ ᱱᱚᱣᱟ ᱠᱚ ᱵᱮᱝᱠ ᱠᱚᱨᱮ, ᱵᱤᱵᱷᱤᱱᱱᱚ ᱱᱚᱱ ᱯᱨᱮᱥᱤᱰᱮᱱᱥᱤᱭᱟᱞ ᱵᱮᱝᱠ ᱠᱚᱨᱮ ᱟᱨ ᱵᱟᱝ ᱯᱨᱮᱥᱤᱰᱮᱱᱥᱤᱭᱟᱞ ᱵᱮᱝᱠ ᱠᱚᱨᱮ, ᱛᱟᱦᱚᱞᱮ ᱩᱱ ᱥᱚᱢᱚᱭ ᱴᱟᱠᱟ ᱯᱚᱭᱥᱟ ᱨᱮᱱᱟᱜ ᱠᱨᱟᱭᱥᱤᱥ ᱵᱮᱯᱚᱠ ᱵᱷᱟᱵᱛᱮ ᱡᱚᱠᱷᱚᱱ ᱯᱟᱲᱟᱣ ᱮᱱᱟ, ᱛᱟᱦᱚᱞᱮ ᱟᱫᱚ ᱥᱟᱫᱷᱟᱨᱚᱱ ᱡᱚᱱᱚᱦᱚᱲ, ᱢᱟᱱᱮ ᱤᱭᱟᱹ ᱫᱚ, ᱥᱟᱫᱷᱟᱨᱚᱱ ᱡᱚᱱᱚᱦᱚᱲ, ᱡᱚᱱᱚᱜᱚᱱ ᱫᱚ ᱩᱱᱠᱩ ᱛᱟᱦᱚᱞᱮ ᱵᱮᱝᱠ ᱠᱚ ᱦᱮᱡ ᱮᱱᱟ᱾ ᱡᱚᱛᱚ ᱢᱤᱫ ᱥᱟᱶᱛᱮ ᱟᱨᱠᱤ ᱡᱚᱠᱷᱚᱱ ᱴᱟᱠᱟ ᱯᱚᱭᱥᱟ ᱨᱮᱱᱟᱜ ᱠᱨᱟᱭᱥᱤᱥ ᱦᱤᱡᱩᱜ ᱠᱟᱱᱟ, ᱛᱚᱠᱷᱚᱱ ᱡᱚᱛᱚ ᱜᱮᱠᱚ ᱞᱟᱹᱭᱫᱟ ᱡᱮ ᱛᱟᱦᱚᱞᱮ ᱴᱟᱠᱟ ᱯᱚᱭᱥᱟ ᱟᱨᱠᱤ ᱦᱟᱛᱟᱣ ᱟᱵᱚᱱ᱾ ᱟᱨ ᱩᱱ ᱥᱚᱢᱚᱭ ᱛᱚ ᱚᱱᱟ ᱵᱮᱝᱠ ᱨᱮᱱᱟᱜ ᱯᱚᱞᱤᱥᱤ ᱞᱟᱹᱭ ᱠᱮᱫᱟ ᱡᱮ ᱜᱚᱪᱪᱷᱤᱛᱚ ᱫᱚᱦᱚ ᱨᱮᱱᱟᱜ ᱩᱱᱠᱩᱣᱟᱜ ᱯᱚᱞᱤᱥᱤ ᱩᱱ ᱫᱚ ᱵᱟᱝ ᱛᱟᱦᱮᱸ ᱠᱟᱱᱟ᱾ ᱡᱟᱦᱟᱸ ᱞᱮᱠᱟ ᱦᱚᱲᱟᱜ ᱴᱟᱠᱟ ᱦᱤᱡᱩᱜ ᱠᱟᱱ ᱛᱟᱦᱮᱸᱫ, ᱚᱱᱠᱟ ᱜᱮ ᱴᱟᱠᱟ ᱯᱚᱭᱥᱟ ᱟᱨᱚ ᱨᱩᱣᱟᱹᱲ ᱠᱟᱱ ᱛᱟᱦᱮᱸᱫ, ᱮᱴᱟᱜ ᱠᱚ ᱨᱤᱱ ᱫᱷᱟᱨ ᱠᱚ ᱮᱢᱟ ᱠᱚ ᱠᱟᱱ ᱛᱟᱦᱮᱸᱫ᱾ ᱢᱮᱱᱠᱷᱟᱱ ᱱᱚᱣᱟ ᱴᱟᱠᱟ ᱫᱚ ᱵᱮᱝᱠᱤᱝ ᱤᱭᱟᱹ ᱴᱷᱮᱱ ᱫᱚ ᱵᱟᱝ ᱛᱟᱦᱮᱱ ᱠᱟᱱ ᱛᱟᱦᱮᱸᱫ᱾ ᱛᱚ ᱱᱚᱝᱠᱟᱱᱟᱜ ᱯᱚᱨᱤᱥᱛᱷᱤᱛᱤ ᱨᱮ ᱡᱚᱠᱷᱚᱱ ᱵᱷᱟᱨᱚᱛᱵᱚᱨᱥᱚ ᱨᱮᱱ ᱥᱟᱱᱟᱢ ᱦᱚᱲ ᱢᱤᱫ ᱥᱟᱶᱛᱮ ᱴᱟᱠᱟ ᱯᱚᱭᱥᱟ ᱠᱷᱚᱭ ᱠᱚ ᱫᱷᱩᱨᱟᱹᱣ ᱮᱱᱟ, ᱵᱤᱵᱷᱤᱱᱱᱚ ᱱᱚᱱ ᱯᱨᱮᱥᱤᱰᱮᱱᱥᱤᱭᱟᱞ ᱵᱮᱝᱠ ᱟᱨ ᱵᱟᱝ ᱨᱮᱥᱤᱰᱮᱱᱥᱤᱭᱟᱞ ᱵᱷᱟᱜᱽ ᱠᱚᱨᱮ, ᱛᱚᱠᱷᱚᱱ ᱫᱚ ᱯᱨᱚᱪᱩᱨ ᱥᱚᱢᱚᱥᱥᱟ ᱦᱩᱭ ᱞᱮᱱᱟ᱾ ᱜᱚᱴᱟ ᱵᱮᱝᱠᱤᱝ ᱵᱮᱵᱚᱥᱛᱷᱟ ᱨᱮᱜᱮ ᱢᱤᱫᱴᱟᱝ ᱚᱥᱟᱵᱷᱟᱵᱤᱠ ᱪᱟᱯ ᱥᱨᱤᱥᱴᱤ ᱞᱮᱱᱟ, ᱡᱟᱨ ᱯᱷᱚᱞᱮ ᱪᱟᱯ ᱨᱮ ᱧᱩᱨ ᱠᱟᱛᱮ ᱟᱹᱰᱤ ᱟᱛᱷᱟᱢ ᱵᱮᱝᱠ ᱜᱮ ᱵᱚᱱᱫᱚ, ᱢᱟᱱᱮ ᱵᱚᱱᱫᱚ ᱮᱛᱚᱦᱚᱵ ᱞᱮᱱᱟ᱾ ᱵᱤᱥᱮᱥ ᱠᱚᱨᱮ ᱱᱚᱜᱼᱚᱭ ᱡᱟᱦᱟᱸ ᱱᱚᱱ ᱨᱮᱥᱤᱰᱮᱱᱥᱤᱭᱟᱞ ᱵᱮᱝᱠ ᱠᱚ, ᱡᱟᱦᱟᱸ ᱫᱚ ᱤᱥᱴ ᱤᱱᱰᱤᱭᱟ ᱠᱳᱢᱯᱟᱱᱤᱭᱟᱜ ᱤᱭᱟᱹ ᱨᱮᱫᱚ ᱵᱟᱹᱱᱩᱜᱼᱟ, ᱱᱩᱠᱩ ᱡᱟᱦᱟᱸ ᱵᱮᱠᱛᱤᱜᱚᱛᱚ ᱤᱭᱟᱹ ᱛᱮᱠᱚ ᱵᱮᱱᱟᱣ ᱤᱭᱟᱹ ᱞᱮᱫᱟ, ᱱᱩᱠᱩ ᱠᱚᱣᱟᱜ ᱵᱮᱝᱠ ᱫᱚ ᱟᱥᱛᱮ ᱟᱥᱛᱮ ᱪᱟᱯ ᱨᱮ ᱧᱩᱨᱩ ᱦᱚᱛᱮ ᱛᱮ ᱱᱩᱠᱩ ᱫᱚ ᱫᱤᱱ ᱫᱤᱱ ᱛᱮ ᱵᱚᱱᱫᱚᱭᱮᱱ ᱛᱟᱠᱚᱣᱟ᱾ ᱯᱚᱭᱥᱟ ᱦᱚᱲᱟᱜ ᱵᱟᱠᱚ ᱮᱢ ᱫᱟᱲᱮᱭᱟᱜ ᱛᱮ, ᱡᱟ ᱩᱰᱤᱡ ᱜᱮ ᱦᱚᱲ ᱠᱚ ᱡᱚᱢᱟ ᱞᱮᱫᱟ ᱥᱮ ᱮᱢ ᱞᱮᱫᱟ ᱠᱚ, ᱮᱢ ᱫᱚᱦᱚ ᱞᱮᱫᱟ, ᱚᱱᱟ ᱠᱚ ᱵᱟᱠᱚ ᱨᱤᱴᱟᱨᱱ, ᱵᱟᱠᱚ ᱧᱟᱢ ᱫᱟᱲᱮᱭᱟᱜ ᱛᱮ ᱚᱱᱟ ᱠᱚ ᱵᱮᱝᱠ ᱵᱚᱱᱫᱚ ᱩᱛᱟᱹᱨ ᱮᱱᱟ᱾ ᱥᱮ ᱦᱚᱲ ᱦᱚᱸ ᱟᱫᱚ ᱵᱤᱥᱥᱟᱥ ᱵᱟᱠᱚ ᱫᱚᱦᱚᱭᱮᱫᱟ, ᱡᱟᱨ ᱯᱷᱚᱞᱮ ᱴᱟᱠᱟ ᱯᱚᱭᱥᱟ ᱨᱮᱱᱟᱜ ᱤᱭᱟᱹ ᱵᱟᱝ ᱦᱩᱭᱩᱜ ᱛᱟᱦᱮᱸᱫ ᱛᱮ ᱱᱚᱱ ᱨᱮᱥᱤᱰᱮᱱᱥᱤᱭᱟᱞ ᱵᱮᱝᱠ ᱠᱚ ᱵᱚᱱᱫᱚᱭᱮᱱᱟ᱾ ᱴᱷᱤᱠ ᱱᱚᱝᱠᱟᱱᱟᱜ ᱟᱛᱳ ᱵᱤᱥᱨᱤᱝᱠᱷᱚᱞᱟ ᱯᱚᱨᱤᱥᱛᱷᱤᱛᱤ ᱨᱮᱱᱟᱜ ᱨᱮᱥ, ᱢᱟᱱᱮ, ᱠᱷᱚᱱ ᱟᱨᱠᱤ ᱨᱩᱣᱟᱹᱲ ᱦᱤᱡᱩᱜ ᱞᱟᱹᱜᱤᱫ ᱛᱮ ᱤᱥᱴ ᱤᱱᱰᱤᱭᱟ ᱠᱳᱢᱯᱟᱱᱤ ᱪᱮᱫ ᱮ ᱪᱤᱠᱟᱹ ᱠᱮᱫᱟ? ᱢᱟᱱᱮ, ᱵᱷᱟᱨᱚᱛ ᱫᱤᱥᱚᱢ ᱨᱮ ᱩᱭᱦᱟᱹᱨ ᱠᱮᱫᱟᱭ ᱡᱮ ᱱᱚᱝᱠᱟ ᱞᱮᱠᱟ, ᱢᱟᱱᱮ, ᱯᱚᱞᱤᱥᱤ ᱟᱹᱜᱩᱭ ᱦᱩᱭᱩᱜᱼᱟ, ᱡᱟᱛᱮ ᱠᱚᱨᱮ ᱢᱟᱹᱱᱢᱤ ᱦᱚᱸ ᱢᱤᱫᱴᱟᱝ ᱤᱭᱟᱹᱨᱮ ᱵᱤᱥᱥᱟᱥ ᱥᱮ ᱯᱟᱹᱛᱭᱟᱹᱣ ᱠᱚ ᱫᱚᱦᱚ ᱫᱟᱲᱮᱭᱟᱜᱼᱟ, ᱟᱨ ᱯᱟᱹᱛᱭᱟᱹᱣ ᱠᱟᱛᱮ ᱴᱟᱠᱟ ᱯᱚᱭᱥᱟ ᱢᱤᱫᱴᱮᱱ ᱥᱚᱝᱥᱛᱷᱟ ᱴᱷᱮᱱᱮ ᱫᱚᱦᱚ ᱫᱟᱲᱮᱭᱟᱜᱼᱟ᱾ ᱚᱱᱟ ᱞᱮᱠᱟᱛᱮ 1925 ᱥᱟᱞ ᱨᱮ Royal Commission of India Currency and Financial ᱥᱚᱝᱥᱛᱷᱟ ᱨᱮᱱ ᱦᱤᱞᱴᱚᱱ ᱤᱭᱚᱝ ᱟᱜ ᱥᱚᱵᱷᱟᱯᱚᱛᱤᱛᱛᱚ ᱛᱮ 1934 ᱥᱟᱞ ᱨᱮ ᱢᱤᱫᱴᱮᱱ ᱥᱚᱨᱠᱟᱨᱤ, ᱩᱱᱠᱩᱣᱟᱜ ᱟᱨᱠᱤ ᱤᱭᱟᱹ ᱦᱮᱡ ᱮᱱᱟ, ᱮᱠᱴ ᱠᱚ ᱯᱟᱥ ᱠᱮᱫᱟ, ᱟᱨᱵᱤᱟᱭ ᱮᱠᱴ, 1934 ᱥᱟᱞ ᱱᱟᱜᱟᱫ᱾ ᱟᱨ 1935 ᱥᱟᱞ ᱱᱟᱜᱟᱫ ᱫᱚ ᱱᱚᱜᱼᱚ ᱱᱚᱝᱠᱟ ᱨᱤᱡᱟᱨᱵᱷ ᱵᱮᱝᱠ ᱚᱯᱷ ᱤᱱᱰᱤᱭᱟ, 1935 ᱥᱟᱞ ᱨᱮᱱᱟᱜ 1 ᱮᱯᱨᱤᱞ ᱨᱤᱡᱟᱨᱵᱷ ᱵᱮᱝᱠ ᱚᱯᱷ ᱤᱱᱰᱤᱭᱟ ᱨᱮᱱᱟᱜ ᱥᱛᱷᱟᱯᱚᱱᱟ ᱫᱚ ᱦᱩᱭᱩᱜ ᱠᱟᱱᱟ᱾ ᱟᱨ ᱚᱱᱟ ᱫᱚ ᱩᱱ ᱚᱠᱛᱚ ᱱᱩᱠᱩ ᱤᱥᱴ ᱤᱱᱰᱤᱭᱟ ᱠᱳᱢᱯᱟᱱᱤ ᱢᱟᱱᱮ ᱠᱷᱩᱵ ᱜᱮ ᱱᱚᱣᱟ ᱪᱮᱛᱟᱱ ᱨᱮ ᱜᱩᱨᱩᱛᱛᱚ ᱫᱚᱠᱚ ᱮᱢ ᱞᱮᱫᱟ, ᱡᱚᱠᱷᱚᱱ ᱯᱨᱚᱛᱷᱚᱢ ᱵᱤᱥᱥᱚ ᱡᱩᱫᱽᱫᱷᱚ ᱦᱩᱭ ᱯᱚᱨᱮ ᱡᱚᱠᱷᱚᱱ ᱴᱟᱠᱟ ᱯᱚᱭᱥᱟ ᱨᱮᱱᱟᱜ ᱚᱱᱠᱟ ᱯᱨᱚᱪᱩᱨ ᱚᱛᱚ ᱥᱚᱝᱠᱚᱴ ᱯᱟᱲᱟᱣ ᱞᱮᱱᱟ, ᱚᱱᱟ ᱠᱚ ᱨᱮᱱᱟᱜ ᱡᱤᱱᱤᱥ ᱟᱹᱰᱤ ᱜᱟᱹᱦᱤᱨ ᱵᱷᱟᱵᱛᱮ ᱩᱭᱦᱟᱹᱨ ᱠᱟᱛᱮ ᱠᱚ ᱵᱩᱡᱽ ᱠᱮᱫᱟ ᱡᱮ ᱱᱚᱝᱠᱟ ᱠᱟᱛᱮ ᱫᱚ ᱵᱟᱝ ᱜᱟᱱᱚᱜᱼᱟ, ᱥᱮ ᱱᱚᱝᱠᱟ ᱠᱟᱛᱮ ᱢᱟᱹᱱᱢᱤ ᱴᱟᱠᱟ ᱯᱚᱭᱥᱟ ᱵᱟᱠᱚ ᱮᱢᱟ ᱥᱮ ᱵᱟᱠᱚ ᱫᱚᱦᱚᱭᱟ᱾ ᱛᱚ ᱱᱚᱣᱟ ᱪᱮᱛᱟᱱ ᱨᱮ ᱛᱩᱢᱩᱞ ᱯᱚᱨᱤᱵᱚᱨᱛᱚᱱ ᱥᱮ ᱱᱚᱝᱠᱟᱱᱟᱜ ᱠᱚᱴᱷᱳᱨ ᱟᱹᱭᱤᱱ ᱥᱮ ᱱᱤᱭᱚᱢ ᱠᱚ ᱵᱟᱝ ᱛᱟᱦᱮᱸ ᱞᱮᱱᱠᱷᱟᱱ ᱱᱚᱣᱟ ᱥᱚᱝᱥᱛᱷᱟ ᱵᱟᱝ ᱪᱟᱞᱟᱜᱼᱟ᱾ ᱡᱟᱨ ᱡᱚᱱᱱᱮ ᱱᱚᱣᱟ 1925 ᱥᱟᱞ ᱨᱮ ᱨᱚᱭᱮᱞ ᱠᱚᱢᱤᱥᱚᱱᱟᱜ ᱤᱭᱟᱹ ᱞᱮᱠᱟᱛᱮ ᱦᱤᱞᱴᱚᱱ ᱤᱭᱚᱝ ᱟᱜ ᱥᱚᱵᱷᱟᱯᱚᱛᱤᱛᱛᱚ ᱛᱮ 1934 ᱥᱟᱞ ᱨᱮᱱᱟᱜ RBI act ᱫᱟᱨᱟᱭ ᱛᱮ 1 ᱮᱯᱨᱤᱞ 1935 ᱥᱟᱞ ᱨᱮ ᱨᱤᱡᱟᱨᱵᱷ ᱵᱮᱝᱠ ᱚᱯᱷ ᱤᱱᱰᱤᱭᱟ ᱵᱮᱱᱟᱜ ᱠᱟᱱᱟ᱾ ᱟᱨ ᱚᱱᱟ ᱞᱟᱦᱟ ᱚᱱᱮ ᱡᱟᱦᱟᱸ ᱯᱨᱚᱛᱛᱮᱠᱴᱤ ᱤᱭᱟᱹ ᱨᱮ ᱵᱟᱹᱧ ᱞᱟᱹᱭ ᱠᱮᱫᱟ ᱡᱮ ᱱᱩᱠᱩ ᱡᱟᱦᱟᱸᱭ ᱯᱨᱮᱥᱤᱰᱮᱱᱥᱤ ᱵᱮᱝᱠ ᱠᱚ ᱛᱟᱦᱮᱸ ᱠᱟᱱᱟ ᱵᱤᱵᱷᱤᱱᱱᱚ ᱡᱟᱭᱜᱟ ᱨᱮ, ᱡᱮᱢᱚᱱ ᱟᱵᱚ ᱠᱳᱞᱠᱟᱛᱟ ᱨᱮ 1806 ᱥᱟᱞ ᱨᱮ ᱡᱟᱦᱟᱸ ᱵᱮᱝᱠ ᱚᱯᱷ ᱵᱮᱝᱜᱚᱞ ᱵᱮᱱᱟᱣ ᱞᱮᱱᱟ, ᱴᱷᱤᱠ ᱚᱱᱠᱟᱜᱮ 1840 ᱨᱮ ᱵᱮᱝᱠ ᱚᱯᱷ ᱵᱳᱢᱵᱮ ᱵᱮᱱᱟᱣ ᱞᱮᱱᱟ, 1843 ᱨᱮ ᱵᱮᱝᱠ ᱚᱯᱷ ᱢᱟᱫᱽᱨᱟᱡᱽ ᱵᱮᱱᱟᱣ ᱞᱮᱱᱟ᱾ ᱱᱩᱠᱩ ᱟᱫᱚ ᱠᱚ ᱪᱤᱠᱟᱹ ᱠᱮᱫᱟ? ᱱᱩᱠᱩ ᱠᱚ ᱩᱭᱦᱟᱹᱨ ᱠᱮᱫᱟ ᱡᱮ ᱱᱚᱝᱠᱟ ᱠᱟᱛᱮ ᱛᱚ ᱵᱟᱝ ᱦᱩᱭᱩᱜᱼᱟ, ᱱᱚᱝᱠᱟ ᱠᱟᱛᱮ ᱢᱟᱱᱮ ᱢᱤᱢᱤᱫ ᱦᱚᱲ ᱢᱟᱱᱮ ᱢᱤᱫᱴᱟᱝ ᱢᱤᱫᱴᱟᱝ ᱵᱮᱝᱠ ᱩᱱᱠᱩᱣᱟᱜ ᱦᱚᱸ ᱥᱚᱢᱚᱥᱥᱟ ᱦᱩᱭᱱᱟ ᱡᱚᱠᱷᱚᱱ ᱟᱠᱚ ᱦᱚᱸᱠᱚ ᱢᱤᱫ ᱮᱱᱟ ᱟᱨᱠᱤ, ᱱᱚᱣᱟ ᱠᱚ ᱵᱮᱝᱠ ᱟᱨᱠᱤ, Bank of Bengal, Bank of Bombay, Bank of Madras, ᱟᱠᱚ ᱡᱚᱛᱚ ᱠᱚ ᱢᱟᱨᱡᱽ ᱮᱱᱟ, ᱢᱟᱱᱮ ᱡᱚᱛᱚ ᱦᱚᱲ ᱯᱮᱱᱮ ᱦᱚᱲ ᱢᱤᱫ ᱠᱟᱛᱮ 1921 ᱥᱟᱞ ᱥᱮᱫ ᱤᱢᱯᱮᱨᱤᱭᱟᱞ ᱵᱮᱝᱠ ᱚᱯᱷ ᱤᱱᱰᱤᱭᱟ ᱧᱩᱛᱩᱢ ᱛᱮ ᱢᱤᱫᱴᱟᱝ ᱵᱮᱝᱠ ᱠᱚ ᱠᱷᱩᱞᱟᱹᱣ ᱠᱮᱫᱟ᱾ ᱟᱨ ᱛᱟᱭᱚᱢ ᱫᱟᱨᱟᱢ ᱱᱚᱣᱟ ᱵᱮᱝᱠ ᱛᱮ ᱟᱵᱚ ᱵᱚᱱ ᱵᱩᱡᱽ ᱫᱟᱲᱮᱭᱟᱜᱼᱟ, ᱤᱢᱯᱮᱨᱤᱭᱟᱞ ᱵᱮᱝᱠ ᱚᱯᱷ ᱤᱱᱰᱤᱭᱟ ᱨᱮᱱᱟᱜ ᱤᱭᱟᱹ ᱧᱩᱛᱩᱢ ᱜᱮ ᱛᱟᱭᱚᱢ ᱫᱟᱨᱟᱢ 1955 ᱥᱟᱞ ᱱᱟᱜᱟᱫ ᱥᱴᱮᱴ ᱵᱮᱝᱠ ᱧᱩᱛᱩᱢ ᱛᱮ ᱦᱤᱡᱩᱜ ᱠᱟᱱᱟ ᱦᱟᱸᱜ᱾ ᱴᱷᱤᱠ ᱟᱪᱷᱮ, ᱱᱚᱜᱼᱚᱭ ᱡᱮ 1935 ᱥᱟᱞ ᱨᱮ ᱨᱤᱡᱟᱨᱵᱷ ᱵᱮᱝᱠ ᱚᱯᱷ ᱤᱱᱰᱤᱭᱟ ᱵᱮᱱᱟᱜ ᱠᱟᱱᱟ, ᱟᱨ ᱱᱚᱰᱮ ᱠᱷᱚᱱ ᱜᱮ ᱟᱫᱚ ᱵᱷᱟᱨᱚᱛᱵᱚᱨᱥᱚ ᱨᱮ ᱢᱟᱱᱮ ᱠᱷᱩᱵ ᱠᱚᱴᱳᱨ ᱵᱷᱟᱵᱛᱮ ᱵᱮᱝᱠᱤᱝ ᱵᱮᱵᱚᱥᱛᱷᱟ ᱨᱮᱱᱟᱜ ᱡᱟᱨᱱᱤ ᱫᱚ ᱮᱛᱚᱦᱚᱵᱚᱜ ᱠᱟᱱᱟ᱾ ᱟᱨ ᱥᱟᱫᱷᱤᱱᱚᱛᱟᱨ ᱵᱮᱥᱤᱨ ᱵᱷᱟᱜᱽ ᱥᱚᱢᱚᱭ ᱜᱮ ᱟᱵᱚ ᱵᱷᱟᱨᱚᱛᱵᱚᱨᱥᱚ ᱨᱮ ᱵᱮᱝᱠ ᱛᱟᱦᱮᱸ ᱠᱟᱱᱟ, ᱵᱮᱥᱤᱨ ᱵᱷᱟᱜᱽ ᱵᱮᱝᱠ ᱜᱮ ᱵᱮᱥᱚᱨᱠᱟᱨᱤ, ᱚᱠᱟ ᱦᱚᱸ ᱥᱚᱨᱠᱟᱨᱤ ᱫᱚ ᱵᱟᱝ ᱛᱟᱦᱮᱸ ᱠᱟᱱᱟ᱾ ᱢᱮᱱᱠᱷᱟᱱ ᱠᱤᱪᱷᱩ ᱩᱱᱠᱩ ᱯᱨᱮᱥᱤᱰᱮᱱᱥᱤ ᱤᱭᱟᱹ ᱠᱚᱣᱟᱜ ᱤᱭᱟᱹ ᱛᱟᱦᱮᱸ ᱠᱟᱱᱛᱮ ᱩᱱᱠᱩ ᱫᱚ ᱟᱠᱚᱣᱟᱜ ᱱᱤᱡᱮᱨ ᱞᱮᱠᱟ ᱛᱮᱠᱚ ᱤᱭᱟᱹ ᱠᱟᱜ ᱛᱟᱦᱮᱸᱫ, ᱟᱨ ᱠᱤᱪᱷᱩ ᱵᱮᱠᱛᱤᱜᱚᱛᱚ ᱠᱳᱢᱯᱟᱱᱤᱭᱟᱜ ᱤᱭᱟᱹ ᱛᱟᱦᱮᱸ ᱠᱟᱱᱟ ᱩᱱᱠᱩᱣᱟᱜ᱾ ᱛᱟᱨ ᱢᱚᱫᱽᱫᱷᱮ ᱩᱱᱠᱩ ᱫᱚ ᱠᱳᱱᱳ ᱢᱟᱱᱮ ᱥᱚᱨᱠᱟᱨᱤ ᱟᱣᱛᱟᱫᱷᱤᱱ ᱵᱟ ᱚᱱᱠᱟᱱ ᱠᱳᱱᱳ ᱤᱭᱟᱹ ᱫᱚ ᱵᱟᱝ ᱛᱟᱦᱮᱸ ᱠᱟᱱᱟ, ᱡᱮᱦᱮᱛᱩ ᱥᱟᱫᱷᱤᱱ ᱤᱭᱟᱹ ᱜᱮ ᱵᱟᱹᱱᱩᱜᱼᱟ, ᱚᱠᱚᱭᱮ ᱤᱭᱟᱹᱭᱟ᱾ ᱚᱱᱟᱛᱮ 1947 ᱥᱟᱞ ᱥᱮᱫ ᱢᱟᱱᱮ ᱫᱤᱥᱚᱢ ᱥᱟᱫᱷᱤᱱ ᱥᱟᱶ ᱥᱟᱶᱛᱮ ᱵᱷᱟᱨᱚᱛ ᱫᱤᱥᱚᱢ ᱨᱮᱱ ᱩᱱ ᱚᱠᱛᱚ ᱯᱨᱚᱫᱷᱟᱱ ᱢᱚᱱᱛᱨᱤ ᱩᱭᱦᱟᱹᱨ ᱠᱮᱫᱟᱭ, ᱯᱚᱱᱰᱤᱛ ᱡᱚᱣᱟᱦᱚᱨᱞᱟᱞ ᱱᱮᱦᱨᱩ ᱜᱚᱢᱠᱮ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱱᱚᱝᱠᱟᱱ ᱵᱮᱝᱠ ᱠᱚ ᱢᱮᱱᱟᱜᱼᱟ, ᱴᱟᱠᱟ ᱯᱚᱭᱥᱟ ᱨᱮᱱᱟᱜ ᱠᱟᱹᱢᱤ ᱠᱟᱹᱥᱱᱤ ᱦᱩᱭᱩᱜ ᱠᱟᱱᱟ, ᱱᱩᱠᱩ ᱫᱚ ᱨᱟᱥᱴᱨᱚ ᱟᱭᱚᱛᱛᱚ ᱨᱮ ᱫᱚᱦᱚ ᱠᱚ ᱦᱩᱭᱩᱜᱼᱟ᱾ ᱨᱟᱥᱴᱨᱚ ᱟᱭᱚᱛᱛᱚ ᱨᱮ ᱫᱚᱦᱚ ᱠᱟᱛᱮ ᱠᱤᱪᱷᱩ ᱴᱟᱨᱢᱥ ᱯᱚᱞᱤᱥᱤ ᱛᱚᱞ ᱫᱚᱦᱚ ᱟᱠᱚ ᱦᱩᱭᱩᱜᱼᱟ, ᱡᱟᱛᱮ ᱯᱷᱚᱞᱮ ᱡᱮᱠᱳᱱᱳ ᱥᱟᱫᱷᱟᱨᱚᱱ ᱢᱟᱹᱱᱢᱤᱭᱟᱜ ᱴᱟᱠᱟ ᱯᱚᱭᱥᱟ ᱠᱚ ᱱᱚᱝᱠᱟ ᱢᱟᱱᱮ ᱤᱭᱟᱹ ᱵᱷᱟᱵᱛᱮ ᱟᱞᱚ ᱢᱟᱱᱮ ᱢᱟᱨ ᱠᱷᱟᱴᱟᱜ ᱛᱟᱠᱚ ᱢᱟ, ᱡᱟᱛᱮ ᱥᱚᱨᱠᱟᱨ ᱱᱚᱣᱟ ᱨᱮᱱᱟᱜ ᱢᱤᱫᱴᱟᱝ ᱤᱭᱟᱹ ᱛᱟᱦᱮᱱ ᱠᱟᱱᱟ, ᱜᱮᱨᱮᱱᱴᱤ ᱛᱟᱦᱮᱱ ᱠᱟᱱᱟ᱾ ᱱᱚᱝᱠᱟ ᱞᱮᱠᱟ ᱵᱷᱟᱵᱛᱮ ᱛᱟᱦᱚᱞᱮ ᱨᱟᱥᱴᱨᱟᱭᱚᱛᱛᱚ ᱵᱮᱝᱠ ᱤᱭᱟᱹ ᱨᱮ ᱠᱩᱨᱩᱢᱩᱴᱩ ᱠᱚ ᱦᱟᱛᱟᱣ ᱠᱮᱫᱟ᱾ ᱟᱫᱚ ᱚᱱᱟᱛᱮ ᱚᱱᱟ 1935 ᱥᱟᱞ ᱨᱮ ᱡᱟᱦᱟᱸ ᱨᱤᱡᱟᱨᱵᱷ ᱵᱮᱝᱠ ᱚᱯᱷ ᱤᱱᱰᱤᱭᱟ ᱠᱚ ᱵᱮᱱᱟᱣ ᱞᱮᱫᱟ, ᱚᱱᱟᱜᱮ 1949 ᱥᱟᱞ ᱨᱮ ᱵᱮᱝᱠᱤᱝ ᱮᱠᱴ ᱚᱯᱷ ᱤᱱᱰᱤᱭᱟ ᱨᱮᱱᱟᱜ 1949 ᱮᱠᱴ ᱞᱮᱠᱟᱛᱮ ᱨᱤᱡᱟᱨᱵᱷ ᱵᱮᱝᱠ ᱚᱯᱷ ᱤᱱᱰᱤᱭᱟ ᱦᱚᱸ ᱡᱟᱹᱛᱤᱭᱚᱠᱚᱨᱚᱱᱚᱜ ᱠᱟᱱᱟ ᱟᱨ ᱵᱷᱟᱨᱚᱛ ᱥᱚᱨᱠᱟᱨᱟᱜ ᱟᱱᱰᱟᱨ ᱨᱮ ᱱᱚᱣᱟ ᱠᱟᱹᱢᱤᱭᱮᱫᱟ᱾ ᱴᱷᱤᱠ ᱚᱱᱠᱟ ᱚᱱᱠᱟ ᱛᱮᱜᱮ ᱟᱫᱚ ᱵᱷᱟᱨᱚᱛ ᱵᱚᱨᱥᱚ ᱨᱮ ᱵᱤᱵᱷᱤᱱᱱᱚ ᱨᱚᱠᱚᱢ ᱵᱮᱝᱠ, ᱢᱮᱱᱫᱚ ᱵᱟᱲᱟᱭᱟᱵᱚᱱ ᱵᱮᱥᱤᱨ ᱵᱷᱟᱜᱽ ᱜᱮ 1969 ᱥᱟᱞ ᱨᱮ ᱡᱟᱦᱟᱸ ᱟᱞᱳᱪᱚᱱᱟ ᱦᱩᱭᱱᱟ ᱯᱞᱟᱱᱤᱝ ᱠᱚᱢᱤᱥᱚᱱ ᱴᱷᱮᱱ, 1969 ᱥᱟᱞ ᱨᱮ 14ᱴᱤ ᱟᱨᱠᱤ ᱯᱞᱟᱱᱤᱝ, ᱢᱟᱱᱮ 14ᱴᱤ ᱵᱮᱝᱠ ᱤᱭᱟᱹ ᱫᱚᱠᱚ ᱮᱢ ᱞᱮᱫᱟ ᱟᱨᱠᱤ, ᱨᱟᱥᱴᱨᱟᱭᱚᱛᱛᱚ ᱨᱮᱱᱟᱜ ᱤᱭᱟᱹ ᱫᱚ ᱢᱚᱨᱡᱟᱫᱟᱭ ᱧᱟᱢ ᱞᱮᱫᱟ᱾ ᱴᱷᱤᱠ ᱟᱪᱷᱮ᱾ ᱟᱨ ᱛᱟᱦᱚᱞᱮ ᱡᱟᱦᱟᱸ ᱠᱚ ᱵᱮᱝᱠ ᱟᱨᱠᱤ ᱥᱚᱨᱠᱟᱨ ᱟᱭᱟᱜ ᱨᱟᱥᱴᱨᱟᱭᱚᱛᱛᱚ ᱤᱭᱟᱹᱭ ᱮᱢ ᱠᱮᱫᱟ, ᱛᱟᱦᱚᱞᱮ ᱚᱱᱟ ᱠᱚ ᱤᱫᱤ ᱠᱟᱛᱮ ᱜᱮ ᱟᱫᱚ ᱱᱤᱛᱚᱜ ᱠᱤᱪᱷᱩ ᱥᱚᱨᱠᱟᱨᱤ ᱵᱮᱝᱠ ᱟᱨ ᱠᱤᱪᱷᱩ ᱵᱮᱥᱚᱨᱠᱟᱨᱤ ᱵᱮᱝᱠ ᱤᱭᱟᱹ ᱤᱫᱤ ᱠᱟᱛᱮ ᱵᱚᱱ ᱟᱞᱳᱪᱚᱱᱟ ᱵᱤᱥᱛᱟᱨᱤᱛᱚ ᱟᱨᱠᱤ᱾ ᱥᱴᱮᱴ ᱠᱚ ᱚᱠᱟᱨᱮ ᱥᱚᱫᱚᱨ ᱫᱚᱯᱛᱚᱨ ᱛᱟᱭ, ᱯᱨᱚᱛᱤᱥᱴᱷᱟ ᱛᱤᱥ ᱛᱟᱭ, ᱠᱟᱨᱡᱚᱱᱤᱨᱵᱟᱦᱤ ᱯᱨᱚᱫᱷᱟᱱ ᱚᱠᱚᱭ ᱠᱚ ᱢᱮᱱᱟᱜ ᱠᱚᱣᱟ ᱱᱤᱛᱚᱜ ᱵᱚᱨᱛᱚᱢᱟᱱ ᱨᱮ᱾ ᱛᱚ ᱱᱚᱝᱠᱟ ᱠᱟᱛᱮ ᱟᱨᱠᱤ ᱵᱷᱟᱨᱚᱛ ᱵᱚᱨᱥᱚ ᱨᱮ ᱢᱟᱱᱮ ᱵᱮᱝᱠᱤᱝ ᱵᱮᱵᱚᱥᱛᱷᱟ ᱨᱮᱱᱟᱜ ᱤᱭᱟᱹ ᱫᱚ ᱮᱛᱚᱦᱚᱵ ᱟᱹᱜᱩ ᱞᱮᱱᱟ᱾ ᱴᱷᱤᱠ ᱟᱪᱷᱮ? ᱛᱚ ᱡᱟᱭᱦᱳᱠ, ᱪᱷᱳᱴᱳ ᱠᱷᱟᱴᱳ ᱠᱚᱢ ᱥᱚᱢᱚᱭ ᱢᱚᱫᱽᱫᱷᱮ ᱛᱮ ᱞᱟᱹᱭ ᱨᱮᱱᱟᱜ ᱪᱮᱥᱴᱟ ᱠᱮᱫᱟ᱾ ᱱᱚᱣᱟ ᱨᱮᱱᱟᱜ ᱟᱹᱰᱤ ᱟᱛᱷᱟᱢ ᱥᱮ ᱟᱹᱰᱤ ᱟᱢᱫᱟ ᱤᱛᱤᱦᱟᱥ ᱢᱮᱱᱟᱜᱼᱟ, ᱚᱱᱟ ᱠᱚ ᱰᱤᱴᱮᱞᱥ ᱯᱟᱲᱦᱟᱣ ᱞᱮᱠᱷᱟᱱ ᱯᱮ ᱵᱩᱡᱽ ᱫᱟᱲᱮᱭᱟᱜᱼᱟ᱾ ᱛᱚ ᱴᱷᱤᱠ ᱜᱮᱭᱟ, ᱵᱷᱟᱨᱚᱛ ᱵᱚᱨᱥᱚ ᱨᱮ ᱡᱟᱦᱟᱸ ᱡᱟᱦᱟᱸ ᱠᱚ ᱢᱟᱱᱮ ᱥᱚᱨᱠᱟᱨᱤ ᱵᱮᱝᱠ ᱠᱚ ᱢᱮᱱᱟᱜ ᱟᱠᱟᱫᱟ ᱠᱤᱪᱷᱩ, ᱚᱱᱟ ᱠᱚ ᱤᱫᱤ ᱠᱟᱛᱮ ᱜᱤᱧ ᱟᱞᱳᱪᱚᱱᱟᱭᱟ᱾ ᱪᱮᱫ ᱞᱮᱠᱟ? State bank of India, state bank of India, ᱱᱚᱣᱟ ᱨᱮᱱᱟᱜ ᱥᱚᱫᱚᱨ ᱫᱚᱯᱛᱚᱨ ᱫᱚ ᱢᱩᱢᱵᱟᱭ ᱨᱮ᱾ ᱱᱚᱣᱟ ᱫᱚ ᱡᱟᱹᱛᱤᱭᱚᱠᱚᱨᱚᱱ ᱥᱮ ᱤᱭᱟᱹᱜ ᱠᱟᱱᱟ ᱛᱤᱥ? ᱚᱱᱮ ᱞᱟᱹᱭ ᱠᱮᱫ ᱞᱮᱠᱟ 1955 ᱥᱟᱞ ᱨᱮ᱾ ᱟᱨ ᱱᱚᱣᱟ ᱨᱮᱱᱟᱜ ᱴᱮᱜᱽᱞᱟᱭᱤᱱ ᱪᱮᱫ ᱛᱟᱦᱮᱸ ᱠᱟᱱᱟ? ᱡᱮ ᱯᱤᱭᱳᱨ ᱵᱮᱝᱠᱤᱝ, ᱱᱟᱛᱷᱤᱝ ᱮᱞᱥ, ᱢᱟᱱᱮ ᱯᱤᱭᱳᱨ ᱵᱮᱝᱠᱤᱝ, ᱱᱟᱛᱷᱤᱝ ᱮᱞᱥ᱾ ᱟᱨ ᱠᱟᱨᱡᱚᱱᱤᱨᱵᱟᱦᱤ ᱯᱨᱚᱫᱷᱟᱱ ᱫᱚ ᱛᱟᱦᱮᱸ ᱠᱟᱱᱟ ᱱᱚᱣᱟ ᱨᱮ, ᱢᱟᱱᱮ ᱱᱤᱛᱚᱜ ᱢᱮᱱᱟᱭᱟ ᱵᱚᱨᱛᱚᱢᱟᱱ, ᱪᱷᱟᱱᱱᱟ ᱥᱨᱤᱱᱤᱵᱟᱥᱟᱞᱩ ᱥᱮᱴᱴᱤ᱾ ᱤᱱᱟᱹ ᱛᱟᱭᱚᱢ ᱯᱟᱧᱡᱟᱵᱽ ᱱᱮᱥᱱᱟᱞ ᱵᱮᱝᱠ᱾ ᱯᱟᱧᱡᱟᱵᱽ ᱱᱮᱥᱱᱟᱞ ᱵᱮᱝᱠ ᱱᱚᱣᱟ ᱫᱚ ᱯᱨᱚᱛᱤᱥᱴᱷᱤᱛᱚᱜ ᱠᱟᱱᱟ, ᱯᱨᱚᱛᱤᱥᱴᱷᱤᱛᱚ ᱫᱚ 1894 ᱥᱟᱞ ᱨᱮ, ᱟᱫᱚ ᱞᱟᱦᱟ ᱨᱮᱜᱮ, ᱢᱮᱱᱠᱷᱟᱱ ᱤᱭᱟᱹ ᱨᱮᱫᱚᱭ ᱧᱟᱢ ᱮᱫᱟ ᱱᱩᱭ ᱦᱚᱸ, ᱡᱟᱹᱛᱤᱭᱚᱠᱚᱨᱚᱱᱚᱜ ᱠᱟᱱᱟ, ᱥᱚᱨᱠᱟᱨᱟᱜ ᱤᱭᱟᱹ ᱨᱮ ᱦᱤᱡᱩᱜ ᱠᱟᱱᱟ᱾ ᱛᱚ tagline, "The name you can bank upon." ᱱᱤᱛᱚᱜ ᱱᱚᱣᱟ ᱨᱮᱱ ᱠᱟᱨᱡᱚᱱᱤᱨᱵᱟᱦᱤ ᱯᱨᱚᱫᱷᱟᱱ ᱢᱮᱱᱫᱚ ᱥᱤᱤᱳ ᱡᱟᱦᱟᱸᱭ ᱢᱮᱱᱟᱭᱟ, ᱩᱱᱤ ᱫᱚ ᱦᱩᱭᱩᱜ ᱠᱟᱱᱟ ᱚᱥᱳᱠ ᱪᱚᱱᱫᱨᱚ᱾ ᱴᱷᱤᱠ ᱟᱪᱷᱮ, ᱤᱱᱟᱹ ᱛᱟᱭᱚᱢ ᱵᱮᱝᱠ ᱚᱯᱷ ᱵᱚᱨᱚᱫᱟ᱾ ᱵᱮᱝᱠ ᱚᱯᱷ ᱵᱚᱨᱚᱫᱟ ᱨᱮᱱᱟᱜ ᱥᱚᱫᱚᱨ ᱫᱚᱯᱛᱚᱨ ᱵᱷᱟᱫᱳᱫᱚᱨᱟ᱾ ᱯᱨᱚᱛᱤᱥᱴᱷᱟ ᱥᱟᱞ ᱫᱚ 20 ᱡᱩᱞᱟᱭ 1908 ᱨᱮ᱾ ᱠᱟᱨᱡᱚᱱᱤᱨᱵᱟᱦᱤ ᱯᱨᱚᱫᱷᱟᱱ ᱫᱚ ᱢᱮᱱᱟᱭᱟ ᱫᱮᱵᱽᱫᱚᱛᱛᱚ ᱪᱟᱸᱫ᱾ ᱴᱷᱤᱠ ᱟᱪᱷᱮ, ᱟᱨ ᱠᱟᱱᱟᱰᱟ ᱵᱮᱝᱠ ᱨᱮᱱ ᱢᱮᱱᱟᱭᱟ, ᱠᱟᱨᱡᱚᱱᱤᱨᱵᱟᱦᱤ ᱯᱨᱚᱫᱷᱟᱱ ᱫᱚ ᱢᱮᱱᱟᱭᱟ ᱥᱚᱛᱭᱚ ᱱᱟᱨᱟᱭᱚᱱ ᱨᱟᱡᱩ᱾ ᱱᱚᱣᱟ ᱨᱮᱱᱟᱜ ᱥᱚᱫᱚᱨ ᱫᱚᱯᱛᱚᱨ ᱫᱚ ᱠᱟᱱᱟ ᱵᱮᱝᱜᱟᱞᱳᱨ ᱨᱮ᱾ ᱯᱨᱚᱛᱤᱥᱴᱷᱟ ᱫᱚ 1 ᱡᱩᱞᱟᱭ 1906᱾ ᱟᱨ ᱤᱭᱩᱱᱤᱭᱚᱱ ᱵᱮᱝᱠ ᱨᱮᱱᱟᱜ ᱫᱚ ᱦᱩᱭᱩᱜ ᱠᱟᱱᱟ ᱥᱚᱫᱚᱨ ᱫᱚᱯᱛᱚᱨ ᱢᱩᱢᱵᱟᱭ ᱨᱮ᱾ ᱯᱨᱚᱛᱤᱥᱴᱷᱟ ᱥᱟᱞ 11 ᱱᱚᱵᱷᱮᱢᱵᱚᱨ 1919᱾ ᱠᱟᱨᱡᱚᱱᱤᱨᱵᱟᱦᱤ ᱯᱨᱚᱫᱷᱟᱱ ᱮ ᱢᱚᱱᱤ ᱢᱮᱠᱷᱮᱞᱟ᱾ ᱱᱚᱝᱠᱟ ᱞᱮᱠᱟ ᱠᱟᱛᱮ ᱟᱵᱚ ᱵᱷᱟᱨᱚᱛ ᱫᱤᱥᱚᱢ ᱨᱮ ᱴᱳᱴᱟᱞ ᱱᱤᱛᱚᱜ ᱫᱷᱟᱹᱵᱤᱡ ᱛᱮ 12ᱴᱤ ᱢᱟᱱᱮ ᱥᱚᱨᱠᱟᱨᱤ ᱵᱮᱝᱠ ᱟᱨᱠᱤ ᱢᱮᱱᱟᱜ ᱟᱠᱟᱫᱟ᱾ ᱟᱨ ᱡᱟᱦᱟᱸ ᱡᱟᱦᱟᱸ ᱵᱮᱝᱠ ᱠᱚ ᱛᱟᱦᱮᱸ ᱠᱟᱱᱟ ᱟᱨᱦᱚᱸ ᱱᱚᱣᱟ ᱠᱷᱚᱱ ᱵᱮᱥᱤ, ᱚᱱᱟ ᱠᱚᱫᱚ ᱵᱤᱵᱷᱤᱱᱱᱚ ᱵᱮᱝᱠ ᱥᱟᱶᱛᱮ ᱢᱟᱨᱡᱽ ᱠᱟᱛᱮ ᱠᱚ ᱤᱭᱟᱹ ᱟᱠᱟᱫᱟ ᱟᱨᱠᱤ᱾ 2015 ᱥᱟᱞ ᱨᱮᱱᱟᱜ 1 ᱮᱯᱨᱤᱞ ᱨᱮᱱᱟᱜ ᱰᱟᱴᱟ ᱞᱮᱠᱟᱛᱮ ᱟᱨᱠᱤ, ᱱᱤᱛᱚᱜ 25 ᱛᱷᱮᱠᱮ 27ᱴᱟ, ᱢᱟᱱᱮ 27-28ᱴᱤ ᱵᱮᱝᱠ ᱛᱟᱦᱮᱸ ᱠᱟᱱᱟ ᱥᱚᱨᱠᱟᱨᱤ᱾ ᱛᱚ ᱱᱚᱣᱟ ᱠᱚ ᱥᱟᱱᱟᱢᱟᱜ ᱜᱮ ᱵᱤᱵᱷᱤᱱᱱᱚ ᱤᱭᱟᱹ ᱥᱟᱶ, ᱤᱱᱰᱤᱭᱟᱱ ᱳᱵᱷᱟᱨᱥᱤᱡᱽ ᱵᱮᱝᱠ ᱟᱨ ᱵᱟᱝ ᱥᱮᱱᱴᱨᱟᱞ ᱵᱮᱝᱠ ᱚᱯᱷ ᱤᱱᱰᱤᱭᱟ, ᱛᱟᱨᱯᱚᱨᱮ UCO bank, bank of Maharashtra, ᱱᱚᱣᱟ ᱠᱚ ᱥᱟᱶᱛᱮ ᱢᱟᱨᱡᱽ ᱠᱟᱛᱮ ᱱᱤᱛᱚᱜ ᱵᱚᱨᱛᱚᱢᱟᱱ ᱨᱮ 12ᱴᱤ ᱵᱮᱝᱠ ᱨᱮ ᱦᱮᱡ ᱟᱠᱟᱱᱟ᱾ ᱛᱚ ᱡᱟᱭᱦᱳᱠ, ᱱᱤᱛᱚᱜ ᱫᱚ ᱚᱱᱟ ᱠᱚ ᱟᱯᱮ ᱱᱚᱣᱟ ᱠᱚ ᱡᱚᱛᱚ ᱧᱮᱞ ᱯᱮ, ᱵᱟᱹᱧ ᱞᱟᱹᱭ ᱟᱯᱮ ᱠᱟᱱᱟ, ᱴᱟᱭᱤᱢ ᱦᱚᱸ ᱟᱹᱰᱤ ᱡᱟᱹᱥᱛᱤ ᱦᱩᱭ ᱤᱫᱤᱭᱮᱱᱟ᱾ ᱟᱨ ᱠᱤᱪᱷᱩ ᱡᱤᱱᱤᱥ ᱟᱞᱳᱪᱚᱱᱟ ᱦᱩᱭᱩᱜᱼᱟ᱾ ᱚᱱᱠᱟ ᱞᱮᱠᱟᱜᱮ ᱵᱮᱥᱚᱨᱠᱟᱨᱤ ᱵᱮᱝᱠ ᱦᱚᱸ ᱟᱹᱰᱤ ᱟᱛᱷᱟᱢ ᱜᱮ ᱢᱮᱱᱟᱜᱼᱟ, 20-25ᱴᱤ ᱪᱮᱛᱟᱱ ᱵᱟ ᱚᱱᱟ ᱠᱷᱚᱱ ᱦᱚᱸ ᱵᱮᱥᱤ᱾ ᱱᱚᱣᱟ ᱠᱚᱦᱚᱸ ᱢᱮᱱ ᱢᱮᱱ ᱫᱚᱨᱠᱟᱨᱤ ᱜᱮ ᱠᱟᱱᱟ, ᱡᱟᱦᱟᱸ ᱡᱟᱦᱟᱸ ᱠᱷᱚᱱ ᱦᱚᱭᱛᱳ ᱠᱚᱥᱪᱮᱱ ᱦᱮᱡ ᱨᱮᱱᱟᱜ ᱥᱚᱢᱵᱷᱚᱵᱚᱱᱟ ᱢᱮᱱᱟᱜᱼᱟ᱾ ᱡᱮᱢᱚᱱ ᱟᱵᱚ ᱵᱚᱱ ᱟᱸᱡᱚᱢ ᱵᱟᱲᱟ ᱟᱠᱟᱫ ᱜᱮᱭᱟ, ᱮᱠᱥᱤᱥ ᱵᱮᱝᱠ, ᱵᱚᱱᱫᱷᱚᱱ bank, federal bank, HDFC bank, ICICI bank, IDBI bank, ᱱᱚᱣᱟ ᱠᱚᱨᱮᱱ ᱡᱟᱦᱟᱸᱭ ᱢᱩᱠᱷᱤᱭᱟᱹ ᱠᱚ ᱢᱮᱱᱟᱜ ᱠᱚᱣᱟ, ᱢᱮᱱᱫᱚ ᱥᱤᱭᱳ ᱠᱚ ᱢᱮᱱᱟᱜ ᱠᱚᱣᱟ, ᱟᱨ ᱱᱚᱣᱟ ᱠᱚᱨᱮᱱᱟᱜ ᱥᱚᱫᱚᱨ ᱫᱚᱯᱛᱚᱨ ᱠᱚ ᱚᱠᱟᱨᱮ ᱠᱟᱱᱟ, ᱱᱚᱣᱟ ᱠᱚ ᱵᱤᱵᱷᱤᱱᱱᱚ ᱥᱚᱢᱚᱭ ᱠᱚᱥᱪᱮᱱ ᱠᱚ ᱦᱤᱡᱩᱜ ᱜᱮᱭᱟ᱾ ᱡᱟᱨ ᱡᱚᱱᱱᱚ ᱱᱚᱣᱟ ᱠᱚ ᱵᱟᱲᱟᱭ ᱫᱚᱦᱚ ᱠᱟᱜ ᱫᱚᱨᱠᱟᱨ ᱠᱟᱱᱟ᱾ ᱤᱧ ᱱᱚᱣᱟ ᱤᱫᱤ ᱠᱟᱛᱮ ᱟᱫᱚ ᱵᱟᱹᱧ ᱤᱭᱟᱹᱭᱮᱫᱟ, ᱰᱤᱴᱮᱞᱥ ᱵᱟᱹᱧ ᱟᱞᱳᱪᱚᱱᱟᱭᱮᱫᱟ, ᱱᱚᱣᱟ ᱫᱚ ᱦᱟᱸᱜ ᱟᱯᱮ ᱧᱮᱞ ᱛᱟᱵᱚᱱ ᱯᱮ, ᱤᱭᱟᱹ ᱛᱟᱦᱮᱱ ᱜᱮ ᱯᱤᱯᱤᱴᱤ ᱨᱮ᱾ ᱛᱚ ᱟᱨᱦᱚᱸ ᱫᱚᱦᱲᱟ ᱢᱤᱫᱴᱮᱱ ᱪᱮᱯᱴᱟᱨ ᱡᱟᱦᱟᱸᱧ ᱟᱨᱟᱢᱵᱷᱚᱭᱟ, ᱟᱨ ᱠᱤᱪᱷᱩ ᱵᱳᱭᱜᱟᱱᱤᱠ ᱟᱵᱤᱥᱠᱟᱨ, ᱵᱳᱭᱜᱟᱱᱤᱠ ᱡᱚᱱᱛᱨᱚᱯᱟᱛᱤ ᱟᱨ ᱚᱱᱟ ᱨᱮᱱᱟᱜ ᱵᱮᱣᱦᱟᱨ᱾ ᱱᱤᱛᱚᱜ ᱫᱚ ᱚᱱᱟ ᱵᱳᱭᱜᱟᱱᱤᱠ ᱡᱚᱱᱛᱨᱚᱯᱟᱛᱤ ᱟᱨ ᱚᱱᱟ ᱨᱮᱱᱟᱜ ᱵᱮᱣᱦᱟᱨ ᱠᱚ ᱠᱟᱹᱴᱤᱡ ᱤᱧ ᱞᱟᱹᱭ ᱟᱯᱮᱭᱟ᱾ ᱱᱚᱣᱟ ᱤᱫᱤ ᱠᱟᱛᱮ ᱦᱚᱸ ᱵᱤᱵᱷᱤᱱᱱᱚ ᱥᱤᱴ ᱨᱮ ᱧᱮᱞ ᱟᱠᱟᱱᱟ ᱡᱮ ᱵᱳᱭᱜᱟᱱᱤᱠ ᱡᱚᱱᱛᱨᱚᱯᱟᱛᱤ ᱤᱫᱤ ᱠᱟᱛᱮ ᱦᱚᱸ ᱠᱚᱥᱪᱮᱱ ᱦᱤᱡᱩᱜᱼᱟ, ᱟᱨ ᱵᱟᱝ ᱚᱱᱟ ᱠᱚ ᱚᱠᱟ ᱚᱠᱟ ᱪᱮᱫ ᱨᱮ ᱠᱟᱹᱢᱤᱭ ᱮᱢᱟ, ᱱᱚᱝᱠᱟ ᱟᱨᱠᱤ ᱤᱭᱟᱹ ᱦᱤᱡᱩᱜᱼᱟ, ᱱᱚᱝᱠᱟ ᱞᱮᱠᱟᱛᱮ ᱠᱚᱥᱪᱮᱱ ᱛᱟᱦᱮᱱ ᱜᱮᱭᱟ᱾ ᱛᱚ ᱚᱱᱟ ᱠᱚ ᱤᱫᱤ ᱠᱟᱛᱮ ᱦᱚᱸ ᱟᱵᱚ ᱵᱟᱲᱟᱭ ᱫᱚᱦᱚ ᱠᱟᱜ ᱵᱚᱱ, ᱛᱚ ᱚᱱᱟ ᱠᱚ ᱤᱫᱤ ᱠᱟᱛᱮ ᱦᱚᱸ ᱯᱟᱲᱦᱟᱜ ᱦᱩᱭᱩᱜᱼᱟ᱾ ᱡᱮᱞᱮᱠᱟ ᱡᱚᱱᱛᱨᱚ ᱧᱩᱛᱩᱢ ᱟᱞᱴᱤᱢᱤᱴᱟᱨ᱾ ᱟᱞᱴᱤᱢᱤᱴᱟᱨ ᱫᱚ ᱪᱮᱫ ᱠᱚ ᱤᱭᱟᱹᱭᱟ? ᱟᱞᱴᱤᱢᱤᱴᱟᱨ ᱩᱪᱪᱚᱛᱟ ᱯᱚᱨᱤᱢᱟᱯ ᱞᱟᱹᱜᱤᱫ, ᱩᱪᱪᱚᱛᱟ ᱯᱚᱨᱤᱢᱟᱯ ᱞᱟᱹᱜᱤᱫ ᱟᱞᱴᱤᱢᱤᱴᱟᱨ ᱠᱚ ᱵᱮᱵᱚᱦᱟᱨᱟ᱾ ᱴᱷᱤᱠ ᱚᱱᱠᱟ ᱜᱮ ᱮᱢᱤᱢᱤᱴᱟᱨ, ᱮᱢᱤᱢᱤᱴᱟᱨ ᱡᱚᱱᱛᱨᱚ ᱨᱮᱱᱟᱜ ᱵᱮᱵᱚᱦᱟᱨ ᱫᱚ ᱦᱩᱭᱩᱜᱼᱟ ᱯᱨᱚᱵᱟᱦ ᱢᱟᱛᱨᱟ ᱯᱚᱨᱤᱢᱟᱯ ᱞᱟᱹᱜᱤᱫ᱾ ᱚᱱᱟ ᱯᱚᱨᱮ ᱮᱱᱤᱢᱳᱢᱤᱴᱟᱨ, ᱮᱱᱤᱢᱳᱢᱤᱴᱟᱨ ᱫᱚ ᱵᱟᱛᱟᱥᱮᱨ ᱜᱚᱛᱤ ᱟᱨ ᱵᱟᱝ ᱫᱤᱠ ᱯᱚᱨᱤᱢᱟᱯ ᱞᱟᱹᱜᱤᱫ ᱵᱮᱵᱚᱦᱟᱨᱚᱜᱼᱟ᱾ ᱤᱱᱟᱹ ᱛᱟᱭᱚᱢ ᱚᱰᱤᱭᱳᱢᱤᱴᱟᱨ, ᱚᱰᱤᱭᱳᱢᱤᱴᱟᱨ ᱫᱚ ᱥᱚᱵᱫᱮᱨ ᱛᱤᱵᱨᱚᱛᱟ ᱯᱚᱨᱤᱢᱟᱯ ᱞᱟᱹᱜᱤᱫ᱾ ᱤᱱᱟᱹ ᱛᱟᱭᱚᱢ ᱵᱮᱨᱳᱢᱤᱴᱟᱨ, ᱵᱮᱨᱳᱢᱤᱴᱟᱨ ᱫᱚ ᱦᱚᱭ ᱪᱟᱯ ᱯᱚᱨᱤᱢᱟᱯ ᱞᱟᱹᱜᱤᱫ᱾ ᱤᱱᱟᱹ ᱛᱟᱭᱚᱢ 6 ᱨᱮ ᱢᱮᱱᱟᱜᱼᱟ ᱠᱮᱞᱳᱨᱤᱢᱤᱴᱟᱨ, ᱠᱮᱞᱳᱨᱤᱢᱤᱴᱟᱨ ᱫᱚ ᱛᱟᱯ ᱟᱨ ᱵᱟᱝ ᱟᱭᱚᱛᱚᱱ ᱯᱚᱨᱤᱢᱟᱯ ᱞᱟᱹᱜᱤᱫ ᱵᱮᱵᱚᱦᱟᱨᱚᱜᱼᱟ᱾ ᱱᱚᱣᱟ ᱠᱚ ᱵᱤᱵᱷᱤᱱᱱᱚ ᱤᱭᱟᱹ ᱨᱮ ᱦᱮᱡ ᱟᱠᱟᱱᱟ, ᱢᱟᱱᱮ ᱵᱮᱥᱤᱨ ᱵᱷᱟᱜᱽ ᱡᱟᱦᱟᱸ ᱛᱤᱱᱟᱹᱜ ᱜᱮ ᱚᱞ ᱟᱠᱟᱱᱟ, ᱡᱮᱢᱚᱱ ᱠᱨᱳᱱᱳᱢᱤᱴᱟᱨ, ᱠᱨᱳᱱᱳᱢᱤᱴᱟᱨ ᱦᱚᱸ ᱥᱚᱢᱩᱫᱨᱚ ᱫᱨᱟᱵᱷᱤᱢᱟᱱ ᱨᱮᱠᱷᱟ ᱱᱤᱨᱱᱚᱭ ᱵᱮᱵᱚᱦᱨᱤᱛᱚ ᱦᱚᱭ᱾ ᱠᱮᱥᱠᱳᱜᱨᱟᱯᱷ, ᱠᱮᱥᱠᱳᱜᱨᱟᱯᱷ ᱫᱚ ᱩদ্ভিদের বৃদ্ধি নিয়ন্ত্রক যন্ত্র ᱠᱟᱱᱟ᱾ ᱱᱚᱣᱟ ᱠᱚ ᱫᱤᱥᱟᱹ ᱫᱚᱦᱚ ᱢᱟᱵᱚᱱ᱾ ᱚᱱᱟ ᱛᱟᱭᱚᱢ ᱰᱟᱭᱱᱟᱢᱳ, ᱰᱟᱭᱱᱟᱢᱳ ᱡᱚᱱᱛᱨᱚ ᱛᱟᱞᱟ ᱛᱮᱫᱚ ᱡᱟᱱᱛᱨᱤᱠ ᱥᱚᱠᱛᱤ ᱛᱚᱲᱤᱛ ᱥᱚᱠᱛᱤ ᱨᱮ ᱨᱩᱯᱟᱱᱛᱚᱨ ᱛᱮ ᱚᱱᱟ ᱡᱚᱱᱛᱨᱚ ᱤᱭᱟᱹ ᱦᱩᱭᱩᱜ ᱠᱟᱱᱟ ᱰᱟᱭᱱᱟᱢᱳ᱾ ᱚᱱᱟ ᱵᱮᱵᱚᱦᱟᱨ ᱫᱚ ᱡᱟᱱᱛᱨᱤᱠ ᱥᱚᱠᱛᱤ ᱠᱷᱚᱱ ᱛᱚᱲᱤᱛ ᱥᱚᱠᱛᱤ ᱨᱮ ᱨᱩᱯᱟᱱᱛᱚᱨ ᱞᱟᱹᱜᱤᱫ᱾ ᱤᱱᱟᱹ ᱛᱟᱭᱚᱢ ᱤᱞᱮᱠᱴᱨᱳᱢᱤᱴᱟᱨ, ᱤᱞᱮᱠᱴᱨᱳᱢᱤᱴᱟᱨ ᱛᱮᱫᱚ ᱪᱮᱫ ᱠᱚ ᱤᱭᱟᱹ? ᱛᱚᱲᱤᱛ ᱯᱨᱚᱵᱟᱦ ᱢᱟᱛᱨᱟ ᱯᱚᱨᱤᱢᱟᱯ ᱟᱠᱚ᱾ ᱟᱨ ᱤᱞᱮᱠᱴᱨᱳᱥᱠᱳᱯ ᱛᱮᱫᱚ ᱵᱳᱭᱫᱩᱛᱤᱠ ᱪᱟᱨᱡᱽ ᱵᱟ ᱟᱫᱷᱟᱱᱮᱨ ᱩᱯᱚᱥᱛᱷᱤᱛ ᱱᱤᱨᱱᱚᱭ ᱟᱠᱚ᱾ ᱴᱷᱤᱠ ᱚᱱᱠᱟᱜᱮ ᱯᱮᱰᱳᱢᱤᱴᱟᱨ, ᱯᱮᱰᱳᱢᱤᱴᱟᱨ ᱛᱮ ᱫᱤᱥᱟᱹ ᱫᱚᱦᱚᱭ ᱢᱟᱵᱚᱱ, সমুদ্রের গভীরতা মাপার জন্য ᱱᱚᱣᱟ ᱯᱮᱰᱳᱢᱤᱴᱟᱨ ᱵᱮᱵᱚᱦᱨᱤᱛ ᱦᱚᱭ᱾ ᱱᱚᱣᱟ ᱦᱚᱸ ᱯᱚᱨᱤᱠᱠᱷᱟ ᱨᱮ ᱦᱮᱡ ᱵᱟᱲᱟ ᱟᱠᱟᱱᱟ, ᱯᱮᱰᱳᱢᱤᱴᱟᱨ ᱫᱚ সমুদ্রের গভীরতা মাপার জন্য᱾ ᱚᱱᱠᱟᱜᱮ ᱜᱮᱞᱵᱷᱟᱱᱳᱢᱤᱴᱟᱨ, ᱜᱮᱞᱵᱷᱟᱱᱳᱢᱤᱴᱟᱨ ᱫᱚ ᱥᱚᱞᱯᱚ ᱯᱚᱨᱤᱢᱟᱱ ᱛᱚᱲᱤᱛ ᱯᱨᱚᱵᱟᱦ ᱢᱟᱛᱨᱟ ᱵᱤᱠᱷᱮᱯ ᱯᱚᱨᱤᱢᱟᱯᱚᱠ ᱡᱚᱱᱛᱨᱚ᱾ ᱟᱨ ᱦᱟᱭᱰᱨᱳᱢᱤᱴᱟᱨ ᱫᱚ ᱦᱩᱭᱩᱜ ᱠᱟᱱᱟ ᱛᱚᱨᱚᱞᱮᱨ ᱟᱯᱮᱠᱠᱷᱤᱠ ᱜᱷᱚᱱᱚᱛᱛᱚ ᱯᱚᱨᱤᱢᱟᱯᱚᱠ ᱡᱚᱱᱛᱨᱚ᱾ ᱦᱟᱭᱜᱨᱳᱢᱤᱴᱟᱨ ᱫᱚ ᱵᱟᱭᱩ ᱟᱨᱫᱨᱚᱛᱟ ᱯᱚᱨᱤᱢᱟᱯᱚᱠ ᱡᱚᱱᱛᱨᱚ᱾ ᱟᱨ ᱞᱮᱠᱴᱳᱢᱤᱴᱟᱨ, ᱵᱟᱲᱟᱭ ᱜᱮᱭᱟᱵᱚᱱ ᱞᱮᱠᱴᱳᱢᱤᱴᱟᱨ ᱡᱟᱹᱱᱤᱡ ᱯᱟᱞᱮᱱ, ᱫᱩᱫᱷᱮᱨ ᱵᱤᱥᱩᱫᱽᱫᱷᱚᱛᱟ ᱱᱤᱨᱱᱚᱭᱮ ᱱᱚᱣᱟ ᱞᱮᱠᱴᱳᱢᱤᱴᱟᱨ ᱫᱚ ᱵᱮᱵᱚᱦᱨᱤᱛᱚᱜᱼᱟ᱾ ᱢᱚᱱᱳᱢᱤᱴᱟᱨ ᱫᱚ ᱦᱩᱭᱩᱜ ᱠᱟᱱᱟ ᱜᱮᱥᱮᱨ ᱪᱟᱯ᱾ ᱢᱮᱨᱤᱱ ᱠᱚᱢᱯᱟᱥ ᱫᱚ ᱱᱟᱹᱵᱤᱠᱟᱜ ᱫᱤᱠ ᱱᱤᱨᱱᱚᱭ ᱨᱮ ᱱᱚᱣᱟ ᱡᱚᱱᱛᱨᱚ ᱡᱟᱹᱥᱛᱤ ᱠᱚ ᱵᱮᱵᱚᱦᱟᱨᱟ᱾ ᱤᱱᱟᱹ ᱛᱟᱭᱚᱢ ᱢᱟᱭᱠᱨᱳᱥᱠᱳᱯ᱾ ᱢᱟᱭᱠᱨᱳᱥᱠᱳᱯ ᱟᱸᱡᱚᱢ, ᱢᱟᱱᱮ, ᱧᱩᱛᱩᱢ ᱛᱟᱞᱟ ᱛᱮᱜᱮ ᱵᱩᱡᱩᱜ ᱠᱟᱱᱟ, ᱢᱟᱭᱠᱨᱳ ᱢᱮᱱᱫᱚ ᱠᱷᱩᱫᱨᱚ ᱵᱚᱥᱛᱩ, ᱵᱨᱤᱦᱚᱛ ᱟᱠᱟᱨ ᱛᱮ ᱧᱮᱞ ᱞᱟᱹᱜᱤᱫ᱾ ᱱᱚᱣᱟ ᱠᱚᱫᱚ ᱥᱟᱱᱟᱢᱟᱜ ᱜᱮ ᱟᱵᱚ ᱵᱤᱵᱷᱤᱱᱱᱚ ᱤᱭᱟᱹ ᱥᱟᱶ ᱵᱚᱱ ᱵᱮᱵᱚᱦᱟᱨᱟ᱾ ᱟᱵᱚᱣᱟᱜ ᱯᱨᱚᱛᱛᱮᱠ ᱫᱤᱱ ᱫᱳᱭᱱᱚᱱᱫᱤᱱ ᱡᱤᱵᱚᱱ ᱨᱮ ᱵᱤᱜᱽᱜᱟᱱ ᱥᱟᱶᱛᱮ ᱱᱚᱣᱟ ᱨᱮᱱᱟᱜ ᱧᱩᱛᱩᱢ ᱠᱚᱦᱚᱸ ᱵᱚᱱ ᱵᱟᱲᱟᱭᱟ, ᱢᱮᱱᱠᱷᱟᱱ ᱩᱱᱟᱹᱜ ᱤᱭᱟᱹ ᱠᱟᱛᱮ ᱱᱚᱣᱟ ᱠᱚ ᱜᱟᱹᱦᱤᱨ ᱵᱷᱟᱵᱛᱮ ᱵᱟᱵᱚᱱ ᱯᱟᱲᱦᱟᱣ ᱛᱮ ᱥᱮ ᱵᱟᱲᱟᱭ ᱛᱮ ᱵᱟᱵᱚᱱ ᱫᱤᱥᱟᱹ ᱦᱚᱫᱟ᱾ ᱢᱟᱭᱠᱨᱳᱥᱠᱳᱯ ᱫᱚ ᱡᱮᱢᱚᱱ ᱠᱷᱩᱫᱨᱚ ᱵᱚᱥᱛᱩ ᱠᱮ ᱵᱨᱤᱦᱚᱛ ᱟᱠᱟᱨᱮ ᱫᱮᱠᱷᱟᱨ ᱡᱚᱱᱛᱨᱚ᱾ ᱴᱷᱤᱠ ᱚᱱᱠᱟ ᱞᱮᱠᱟ ᱚᱰᱳᱢᱤᱴᱟᱨ᱾ ᱚᱰᱳᱢᱤᱴᱟᱨ ᱛᱮᱫᱚ ᱪᱮᱫ ᱠᱚ ᱪᱤᱠᱟᱹᱭᱟ? ᱡᱮ ᱡᱟᱱᱵᱟᱦᱚᱱ ᱫᱟᱨᱟ ᱵᱷᱨᱚᱢᱚᱱ ᱠᱚᱨᱟᱨ ᱫᱩᱨᱚᱛᱛᱚ ᱯᱚᱨᱤᱢᱟᱯ᱾ ᱟᱢ ᱢᱤᱫ ᱡᱟᱭᱜᱟ ᱠᱷᱚᱱ ᱢᱤᱫ ᱡᱟᱭᱜᱟᱢ ᱪᱟᱞᱟᱜ ᱠᱟᱱᱟ, ᱚᱱᱟ ᱡᱟᱱᱵᱟᱦᱚᱱ ᱛᱟᱞᱟᱛᱮ ᱪᱤᱠᱟᱹᱛᱮ ᱵᱩᱡᱩᱜᱚᱜᱼᱟ? ᱛᱟᱦᱞᱮ ᱚᱸᱰᱮ ᱚᱰᱳᱢᱤᱴᱟᱨ ᱢᱮᱱᱟᱜᱼᱟ᱾ ᱟᱢ ᱱᱚᱰᱮ ᱠᱷᱚᱱᱟᱜ ᱵᱤᱥᱱᱩᱯᱩᱨ, ᱥᱟᱯᱳᱡ ᱵᱚᱨᱫᱷᱚᱢᱟᱱ ᱠᱷᱚᱱᱟᱜ ᱵᱤᱥᱱᱩᱯᱩᱨ ᱨᱮᱱᱟᱜ ᱫᱩᱨᱚᱛᱛᱚ ᱛᱤᱱᱟᱹᱜ ᱠᱟᱱᱟ, ᱪᱤᱠᱟᱹᱛᱮᱢ ᱵᱩᱡᱟ? ᱛᱟᱦᱞᱮ ᱱᱚᱜᱼᱚᱭ ᱱᱚᱝᱠᱟᱱᱟᱜ ᱡᱮ ᱚᱰᱳᱢᱤᱴᱟᱨ ᱠᱚ ᱢᱮᱱᱟᱜᱼᱟ, ᱚᱱᱟ ᱛᱟᱞᱟᱛᱮ ᱵᱩᱡᱩᱜᱚᱜᱼᱟ ᱡᱮ ᱱᱚᱣᱟ ᱫᱚ ᱱᱩᱱᱟᱹᱜᱴᱟ ᱫᱩᱨᱚᱛᱛᱚ ᱦᱤᱡᱩᱜ ᱠᱟᱱᱟ᱾ ᱴᱷᱤᱠ ᱚᱱᱠᱟᱜᱮ ᱳᱦᱚᱢ ᱢᱤᱴᱟᱨ, ᱚᱱᱟ ᱫᱚ ᱵᱳᱭᱫᱩᱛᱤᱠ ᱩᱯᱚᱠᱚᱨᱚᱱ ᱟᱨ ᱵᱳᱭᱫᱩᱛᱤᱠ ᱯᱨᱚᱛᱤᱨᱳᱫᱷᱮᱨ ᱯᱚᱨᱤᱢᱟᱯ ᱠᱚᱨᱮ᱾ pH metre ᱛᱮᱫᱚ ᱦᱩᱭᱩᱜ ᱠᱟᱱᱟ ᱵᱳᱭᱫᱩᱛᱤᱠ ᱯᱚᱨᱤᱢᱟᱯᱮᱨ ᱡᱚᱱᱛᱨᱚ ᱥᱟᱦᱟᱡᱽᱡᱮ ᱛᱚᱨᱚᱞᱮᱨ ᱚᱢᱞᱚᱛᱟ ᱟᱨ ᱵᱟᱝ ᱠᱷᱚᱨᱚᱛᱟ ᱢᱟᱯᱟ ᱡᱟᱭ᱾ ᱢᱤᱫ ᱵᱟᱨ ᱵᱟᱱᱟᱱ ᱠᱚ ᱧᱮᱞ ᱯᱮ ᱦᱟᱸᱜ, ᱢᱤᱥᱴᱮᱠ ᱛᱮ ᱪᱮᱠ ᱛᱟᱵᱚᱱ ᱯᱮ᱾ ᱨᱮᱱ ᱜᱮᱡᱽ ᱛᱮ ᱪᱮᱫ ᱠᱚ ᱤᱭᱟᱹ, ᱱᱤᱨᱫᱤᱥᱴᱚ ᱥᱛᱷᱟᱱᱮ ᱵᱨᱤᱥᱴᱤᱯᱟᱛ ᱯᱚᱨᱤᱢᱟᱯᱚᱠ ᱡᱚᱱᱛᱨᱚ, ᱨᱮᱱ ᱜᱮᱡᱽ᱾ ᱚᱱᱠᱟᱜᱮ ᱨᱮᱰᱤᱭᱳᱢᱤᱴᱟᱨ, ᱨᱮᱰᱤᱭᱳᱢᱤᱴᱟᱨ ᱛᱮᱫᱚ ᱵᱤᱠᱤᱨᱤᱛᱚ ᱥᱚᱠᱛᱤ ᱯᱚᱨᱤᱢᱟᱯᱚᱠ ᱡᱚᱱᱛᱨᱚ᱾ ᱤᱱᱟᱹ ᱛᱟᱭᱚᱢ ᱟᱨ ᱢᱤᱫᱴᱟᱝ ᱡᱟᱦᱟᱸ ᱜᱮ ᱥᱯᱤᱰᱳᱢᱤᱴᱟᱨ᱾ ᱥᱯᱤᱰᱳᱢᱤᱴᱟᱨ ᱛᱮᱫᱚ ᱠᱳᱱᱳ ᱜᱟᱹᱲᱤᱨ ᱛᱟৎᱠᱷᱚণিক ᱜᱚᱛᱤ ᱯᱚᱨᱤᱢᱟᱯ ᱠᱚᱨᱟ ᱦᱚᱭ᱾ ᱡᱮ ᱠᱳᱱᱳ ᱜᱟᱹᱲᱤ ᱛᱤᱱᱟᱹᱜ ᱥᱯᱤᱰ ᱛᱮ, ᱛᱤᱱᱟᱹᱜ ᱠᱩᱭᱤᱠ ᱪᱟᱞᱟᱜ ᱠᱟᱱᱟ, ᱚᱱᱟ ᱱᱚᱣᱟ ᱥᱯᱤᱰᱳᱢᱤᱴᱟᱨ ᱛᱮ ᱵᱟᱲᱟᱭ ᱧᱟᱢᱚᱜᱼᱟ᱾ ᱛᱚ ᱥᱯᱤᱰᱳᱢᱤᱴᱟᱨ ᱛᱮ ᱚᱱᱟ ᱨᱮᱱᱟᱜ ᱯᱚᱨᱤᱢᱟᱯ ᱫᱚ ᱦᱩᱭᱩᱜᱼᱟ᱾ ᱴᱷᱤᱠ ᱟᱪᱷᱮ, ᱥᱴᱮᱛᱷᱳᱥᱠᱳᱯ ᱛᱮᱫᱚ ᱡᱮᱢᱚᱱ হৃদস্পন্দন কিংবা অন্যান্য অভ্যন্তরীণ শব্দ শোনার জন্য ডাক্তাররা ব্যবহার করে থাকেন, ডাক্তারি যন্ত্র ᱠᱟᱱᱟ᱾ ᱟᱨ ᱴᱮᱠᱳᱢᱤᱴᱟᱨ ᱛᱮᱫᱚ ᱢᱚᱴᱚᱨ ᱵᱳᱴ ᱟᱨ ᱵᱟᱝ ᱩᱲᱟᱹᱡᱟᱦᱟᱡᱽ ᱨᱮᱱᱟᱜ ᱵᱮᱜᱽ ᱠᱚ ᱯᱚᱨᱤᱢᱟᱯ ᱛᱮ ᱱᱚᱣᱟ ᱴᱮᱠᱳᱢᱤᱴᱟᱨ ᱫᱚᱠᱚ ᱵᱮᱵᱚᱦᱟᱨᱟ᱾ ᱴᱷᱤᱠ ᱚᱱᱠᱟᱜᱮ ᱴᱮᱞᱤᱥᱠᱳᱯ, ᱴᱮᱞᱤᱥᱠᱳᱯ ᱛᱮᱫᱚ ᱢᱚᱦᱟᱠᱟᱥ ᱫᱩᱨᱚᱵᱚᱨᱛᱤ ᱠᱳᱱᱳ ᱵᱚᱥᱛᱩ ᱠᱮ ᱧᱮᱞ ᱞᱟᱹᱜᱤᱫ ᱴᱮᱞᱤᱥᱠᱳᱯ ᱵᱚᱱ ᱵᱮᱵᱚᱦᱟᱨᱟ᱾ ᱛᱷᱟᱨᱢᱳᱢᱤᱴᱟᱨ ᱫᱚ ᱛᱟᱯᱢᱟᱛᱨᱟ ᱯᱚᱨᱤᱢᱟᱯ ᱞᱟᱹᱜᱤᱫ ᱡᱟᱦᱟᱸ ᱡᱚᱱᱛᱨᱚ, ᱚᱱᱟ ᱵᱚᱱ ᱵᱮᱵᱚᱦᱟᱨᱟ᱾ ᱟᱨ ᱵᱷᱳᱞᱴᱟᱢᱤᱴᱟᱨ ᱫᱚ দুটি বিন্দুর তড়িৎ মধ্যে তড়িৎ বিভব মাপার জন্য ব্যবহৃত হয়। ᱴᱷᱤᱠ ᱚᱱᱠᱟᱜᱮ ᱰᱮᱥᱤᱵᱮᱞ ᱦᱚᱸ ᱥᱚᱵᱫᱚ ᱫᱩᱥᱚᱱ ᱯᱚᱨᱤᱢᱟᱯᱚᱠ ᱡᱚᱱᱛᱨᱚ᱾ ᱛᱟᱦᱞᱮ ᱱᱚᱣᱟ ᱠᱚ ᱵᱳᱭᱜᱟᱱᱤᱠ ᱡᱚᱱᱛᱨᱚᱯᱟᱛᱤ, ᱱᱚᱣᱟ ᱠᱚᱫᱚ ᱠᱚᱢ ᱵᱮᱥᱤ ᱥᱟᱱᱟᱢ ᱠᱚᱵᱚᱱ ᱟᱸᱡᱚᱢ ᱟᱠᱟᱫᱟ᱾ ᱟᱵᱚᱣᱟᱜ ᱯᱨᱚᱛᱛᱮᱠ ᱫᱳᱭᱱᱚᱱᱫᱤᱱ ᱵᱟᱝ ᱪᱚᱨᱪᱟ ᱦᱚᱛᱮ ᱛᱮ ᱱᱚᱣᱟ ᱠᱚᱨᱮᱱᱟᱜ ᱵᱮᱵᱚᱦᱟᱨ ᱥᱟᱶ ᱥᱟᱶ, ᱢᱟᱱᱮ ᱧᱩᱛᱩᱢ ᱥᱟᱶᱛᱮ ᱱᱚᱣᱟ ᱨᱮᱱᱟᱜ ᱵᱮᱵᱚᱦᱟᱨ ᱟᱵᱚᱣᱟᱜ ᱤᱭᱟᱹᱨᱮ ᱢᱮᱪ ᱵᱟᱭ ᱟᱹᱜᱩᱭᱟ᱾ ᱡᱟᱨ ᱡᱚᱱᱱᱚ ᱟᱵᱚ ᱵᱟᱵᱚᱱ ᱫᱤᱥᱟᱹᱭᱟ ᱯᱚᱨᱤᱠᱠᱷᱟ ᱦᱚᱞ ᱠᱚᱨᱮ᱾ ᱢᱮᱱᱠᱷᱟᱱ ᱯᱟᱲᱦᱟᱣ ᱛᱟᱵᱚᱱ ᱯᱮ, ᱧᱮᱞ ᱯᱮ, ᱫᱤᱥᱟᱹ ᱫᱚ ᱦᱩᱭᱩᱜᱼᱟ ᱥᱮ ᱫᱤᱥᱟᱹ ᱦᱤᱡᱩᱜ ᱜᱮᱭᱟ᱾ ᱴᱷᱤᱠ ᱟᱪᱷᱮ, ᱱᱚᱣᱟᱴᱟᱜ ᱪᱮᱯᱴᱟᱨ ᱦᱚᱸᱵᱚᱱ ᱪᱟᱵᱟ ᱠᱮᱫᱟ, ᱵᱳᱭᱜᱟᱱᱤᱠ ᱡᱚᱱᱛᱨᱚᱯᱟᱛᱤ᱾ ᱟᱨᱦᱚᱸ ᱟᱢᱫᱟ ᱡᱚᱱᱛᱨᱚᱯᱟᱛᱤ ᱜᱮ ᱢᱮᱱᱟᱜᱼᱟ᱾ ᱛᱚ ᱡᱟᱦᱟᱸᱭ ᱡᱩᱫᱤ ᱯᱮ ᱢᱚᱱᱮ ᱠᱷᱟᱱ ᱡᱮ ᱱᱚᱣᱟ ᱠᱚ ᱡᱚᱱᱛᱨᱚᱯᱟᱛᱤ ᱤᱢᱯᱚᱨᱴᱮᱱᱴ ᱜᱮᱭᱟ ᱥᱮ ᱱᱚᱣᱟ ᱯᱚᱨᱤᱠᱠᱷᱟ ᱨᱮ ᱦᱮᱡ ᱫᱟᱲᱮᱭᱟᱜᱼᱟ, ᱚᱱᱟ ᱠᱚᱫᱚ ᱟᱯᱮ ᱪᱮᱛᱟᱱ ᱨᱮᱜᱮ ᱤᱭᱟᱹ ᱫᱚᱧ ᱮᱢ ᱮᱫᱟ, ᱫᱟᱭᱵᱷᱟᱨ ᱫᱚᱧ ᱮᱢᱮᱫ ᱜᱮᱭᱟ ᱡᱮ ᱦᱳᱢᱣᱟᱨᱠ ᱞᱮᱠᱟᱛᱮ ᱱᱚᱣᱟ ᱫᱚ ᱠᱚᱨᱟᱣ ᱯᱮ᱾ ᱦᱮᱸ, ᱟᱨᱦᱚᱸ ᱡᱟᱦᱟᱸ ᱠᱚᱯᱮ ᱯᱟᱸᱡᱟ ᱧᱟᱢᱟ, ᱚᱱᱟ ᱠᱚ ᱠᱚᱨᱟᱣ ᱛᱟᱵᱚᱱ ᱯᱮ᱾ ᱤᱧ ᱫᱚ ᱢᱚᱴᱟᱢᱩᱴᱤ ᱡᱟᱦᱟᱸ ᱠᱚ ᱵᱮᱥᱤ ᱪᱚᱨᱪᱤᱛᱚ ᱵᱟ ᱵᱮᱥᱤ ᱟᱞᱳᱪᱤᱛᱚ, ᱚᱱᱟ ᱠᱚ ᱤᱫᱤ ᱠᱟᱛᱮ ᱜᱮ ᱱᱚᱣᱟ ᱫᱚᱧ ᱮᱢ ᱠᱟᱫᱟ᱾ ᱡᱟᱦᱟᱸ ᱠᱚ ᱩᱱᱟᱹᱜ ᱨᱮᱭᱟᱨ ᱠᱮᱥ ᱵᱟ ᱨᱮᱭᱟᱨ ᱤᱭᱟᱹ ᱵᱮᱵᱚᱦᱟᱨ ᱢᱮᱱᱟᱜᱼᱟ, ᱚᱱᱟ ᱠᱚᱨᱮᱱᱟᱜ ᱤᱭᱟᱹ ᱫᱚ ᱵᱟᱹᱧ ᱠᱚᱨᱟᱣ ᱞᱮᱫᱟ, ᱮᱢ ᱞᱮᱫᱟ᱾ ᱚᱱᱟ ᱠᱚᱫᱚ ᱟᱯᱮ ᱴᱷᱮᱱ ᱜᱮ ᱤᱭᱟᱹ ᱛᱟᱦᱮᱱ ᱠᱟᱱᱟ, ᱠᱚᱨᱟᱣ ᱛᱟᱵᱚᱱ ᱯᱮ᱾ ᱵᱤᱵᱷᱤᱱᱱᱚ ᱥᱳᱨᱥ ᱠᱷᱚᱱ ᱧᱮᱞ ᱠᱟᱛᱮ ᱚᱞ ᱠᱟᱛᱟ ᱵᱚᱱ ᱯᱮ ᱟᱨ ᱯᱟᱲᱦᱟᱜ ᱯᱮ ᱦᱟᱸᱜ᱾ ᱴᱷᱤᱠ ᱟᱪᱷᱮ, ᱵᱳᱭᱜᱟᱱᱤᱠ ᱡᱚᱱᱛᱨᱚᱯᱟᱛᱤ ᱦᱚᱸ ᱦᱩᱭᱱᱟ᱾ ᱤᱱᱟᱹ ᱛᱟᱭᱚᱢ ᱠᱤᱪᱷᱩ ᱠᱤᱪᱷᱩ ᱡᱤᱱᱤᱥ ᱨᱮᱱᱟᱜ ᱟᱵᱤᱥᱠᱟᱨ, ᱚᱠᱚᱭ ᱟᱵᱤᱥᱠᱟᱨ ᱟᱠᱟᱫᱟᱭ ᱟᱨ ᱚᱱᱟ ᱪᱮᱫ ᱡᱤᱱᱤᱥ ᱠᱟᱱᱟ, ᱱᱚᱝᱠᱟ ᱦᱚᱸ ᱠᱚᱥᱪᱮᱱ ᱵᱤᱵᱷᱤᱱᱱᱚ ᱯᱚᱨᱤᱠᱠᱷᱟ ᱨᱮ ᱦᱤᱡᱩᱜ ᱠᱟᱱ ᱜᱮᱭᱟ᱾ ᱛᱚ ᱚᱱᱟ ᱠᱚ ᱤᱫᱤ ᱠᱟᱛᱮ ᱦᱚᱸ ᱟᱵᱚ ᱠᱤᱪᱷᱩ ᱵᱟᱲᱟᱭ ᱫᱚᱦᱚ ᱞᱟᱜᱟᱣ ᱵᱚᱱᱟ᱾ ᱛᱟᱦᱞᱮ ᱠᱷᱟᱱ ᱜᱮ ᱯᱚᱨᱤᱠᱠᱷᱟ ᱠᱚᱨᱮ ᱵᱟᱵᱚᱱ ᱟᱸᱫᱷᱟᱜᱼᱟ, ᱠᱚᱨᱟᱣ ᱦᱚᱴᱚ ᱫᱟᱲᱮᱭᱟᱜᱼᱟ ᱵᱚᱱ ᱥᱚᱴᱷᱤᱠ ᱵᱷᱟᱵᱛᱮ᱾ ᱛᱚ ᱴᱷᱤᱠ ᱟᱪᱷᱮ, ᱠᱤᱪᱷᱩ ᱚᱱᱟ ᱠᱚ ᱡᱤᱱᱤᱥ ᱵᱚᱱ ᱧᱮᱞ ᱞᱮᱜᱮ᱾ ᱡᱮᱞᱮᱠᱟ ᱮᱠᱥᱨᱮ, ᱮᱠᱥᱨᱮ ᱫᱚ ᱚᱠᱚᱭ ᱟᱵᱤᱥᱠᱟᱨ ᱠᱟᱫᱟ? ᱱᱚᱣᱟ ᱫᱚ ᱠᱟᱹᱴᱤᱡ ᱠᱷᱚᱱ ᱵᱚᱱ ᱯᱟᱲᱦᱟᱜ ᱠᱟᱱᱟ, ᱥᱟᱱᱟᱢ ᱠᱚᱜᱮ ᱵᱚᱱ ᱵᱟᱲᱟᱭᱟ ᱯᱟᱞᱮᱱ᱾ ᱡᱮᱞᱮᱠᱟ ᱩᱭᱞᱤᱭᱟᱢ ᱠᱚᱱᱨᱟᱰ ᱨᱚᱱᱴᱡᱮᱱ, ᱡᱟᱨᱢᱟᱱ ᱵᱤᱜᱽᱜᱟᱱᱤ ᱩᱭᱞᱤᱭᱟᱢ ᱠᱚᱱᱨᱟᱰ ᱨᱚᱱᱴᱡᱮᱱ᱾ ᱤᱱᱟᱹ ᱛᱟᱭᱚᱢ ᱵᱟᱥᱯᱚ ᱪᱟᱞᱤᱛᱚ ᱢᱚᱴᱚᱨ ᱜᱟᱹᱰᱤ, ᱵᱟᱥᱯᱚ ᱪᱟᱞᱤᱛᱚ ᱢᱚᱴᱚᱨ ᱜᱟᱹᱰᱤ, ᱱᱚᱣᱟ ᱫᱚ ᱚᱠᱚᱭ ᱟᱵᱤᱥᱠᱟᱨ ᱠᱟᱫᱟ? ᱟᱵᱤᱥᱠᱟᱨ ᱠᱟᱫᱟ ᱱᱤᱠᱳᱞᱟᱥ ᱡᱳᱥᱮᱯᱷ ᱠᱩᱜᱮᱱ, ᱯᱷᱚᱨᱟᱥᱤ ᱵᱤᱜᱽᱜᱟᱱᱤ ᱱᱤᱠᱳᱞᱟᱥ ᱡᱳᱥᱮᱯᱷ ᱠᱩᱜᱮᱱ᱾ ᱴᱷᱤᱠ ᱚᱱᱠᱟ ᱜᱮ ᱯᱨᱚᱛᱷᱚᱢ ᱯᱮᱴᱨᱳᱞ ᱪᱟᱞᱤᱛᱚ ᱢᱚᱴᱚᱨ ᱜᱟᱹᱰᱤ ᱚᱠᱚᱭ ᱟᱵᱤᱥᱠᱟᱨ ᱞᱮᱫᱟ? ᱚᱱᱟ ᱫᱚ ᱦᱩᱭᱩᱜ ᱠᱟᱱᱟ ᱠᱟᱨᱞ ᱵᱮᱧᱡ, ᱡᱟᱨᱢᱟᱱ ᱵᱤᱜᱽᱜᱟᱱᱤ ᱠᱟᱨᱞ ᱵᱮᱧᱡ᱾ ᱱᱚᱣᱟ ᱡᱟᱦᱟᱸ ᱵᱳᱭᱫᱩᱛᱤᱠ ᱵᱟᱞᱵ, ᱡᱟᱦᱟᱸ ᱦᱚᱛᱮᱛᱮ ᱛᱮᱦᱮᱧ ᱟᱵᱚ ᱢᱟᱱᱮ ᱧᱩᱛ ᱡᱟᱭᱜᱟ ᱠᱷᱚᱱᱟᱜ ᱤᱭᱟᱹ ᱟᱨᱠᱤ ᱢᱟᱨᱥᱟᱞ ᱨᱮᱵᱚᱱ ᱧᱮᱧᱟᱢ ᱮᱫᱟ ᱢᱟᱨᱥᱟᱞ ᱛᱮ, ᱚᱱᱟ ᱵᱳᱭᱫᱩᱛᱤᱠ ᱵᱟᱞᱵ ᱫᱚ ᱴᱚᱢᱟᱥ ᱟᱞᱵᱷᱟ ᱮᱰᱤᱥᱚᱱ, ᱟᱢᱮᱨᱤᱠᱟᱱ ᱵᱤᱜᱽᱜᱟᱱᱤ ᱟᱵᱤᱥᱠᱟᱨ ᱠᱟᱫᱟ᱾ ᱤᱱᱟᱹ ᱛᱟᱭᱚᱢ ᱴᱮᱞᱤᱯᱷᱳᱱ, ᱴᱮᱞᱤᱯᱷᱳᱱ ᱫᱚ ᱟᱞᱮᱠᱡᱟᱱᱰᱟᱨ ᱜᱨᱟᱦᱟᱢ ᱵᱮᱞ᱾ ᱤᱱᱟᱹ ᱛᱟᱭᱚᱢ ᱞᱤᱯᱷᱴ, ᱥᱚᱭᱚᱝᱠᱨᱤᱭᱚ ᱟᱨᱠᱤ ᱪᱚᱞᱚᱢᱟᱱ ᱥᱤᱲᱤ ᱡᱟᱦᱟᱸ ᱠᱚ ᱞᱟᱹᱭ, ᱚᱱᱟ ᱫᱚ ᱦᱩᱭᱩᱜ ᱠᱟᱱᱟ ᱤᱞᱤᱥᱟ ᱳᱴᱤᱥ᱾ ᱪᱮᱫ ᱠᱚ ᱟᱵᱤᱥᱠᱟᱨ ᱠᱟᱫᱟ? ᱤᱞᱤᱥᱟ ᱳᱴᱤᱥ, ᱟᱢᱮᱨᱤᱠᱟᱱ ᱵᱤᱜᱽᱜᱟᱱᱤ᱾ ᱤᱱᱟᱹ ᱛᱟᱭᱚᱢ ᱨᱮᱯᱷᱨᱤᱡᱟᱨᱮᱴᱚᱨ, ᱨᱮᱯᱷᱨᱤᱡᱟᱨᱮᱴᱚᱨ ᱟᱞᱮᱠᱡᱟᱱᱰᱟᱨ ᱠᱩᱭᱱᱤ ᱮᱵᱚᱝ ᱡᱮᱢᱥ ᱦᱮᱨᱤᱥᱚᱱ᱾ ᱚᱱᱠᱟᱜᱮ ᱥᱟᱭᱠᱮᱞ, ᱥᱟᱭᱠᱮᱞ ᱫᱚ ᱦᱩᱭᱩᱜ ᱠᱟᱱᱟ ᱠᱤᱨᱠᱯᱮᱴᱨᱤᱠ ᱢᱮᱠᱢᱤᱞᱟᱱ, ᱥᱠᱚᱴᱞᱮᱱᱰ ᱨᱮᱱ ᱵᱤᱜᱽᱜᱟᱱᱤ ᱠᱤᱨᱠᱯᱮᱴᱨᱤᱠ ᱢᱮᱠᱢᱤᱞᱟᱱ᱾ ᱚᱱᱠᱟᱜᱮ ᱥᱮᱞᱟᱭ ᱡᱚᱱᱛᱨᱚ, ᱡᱟᱦᱟᱸ ᱠᱚ ᱡᱤᱱᱤᱥ ᱨᱮ ᱡᱟᱢᱟ ᱯᱮᱱᱴ ᱵᱟ ᱤᱭᱟᱹ ᱠᱚᱵᱚᱱ ᱥᱮᱞᱟᱭ ᱵᱟᱲᱟᱭᱟ, ᱚᱱᱟ ᱥᱮᱞᱟᱭ ᱡᱚᱱᱛᱨᱚ ᱫᱚ ᱟᱵᱤᱥᱠᱟᱨ ᱠᱟᱫᱟ ᱵᱟᱨᱛᱷᱮᱞᱮᱢᱤ ᱛᱷᱤᱢᱳᱱᱤᱭᱟᱨ, ᱯᱷᱚᱨᱟᱥᱤ ᱵᱤᱜᱽᱜᱟᱱᱤ ᱵᱟᱨᱛᱷᱮᱞᱮᱢᱤ ᱛᱷᱤᱢᱳᱱᱤᱭᱟᱨ᱾ ᱤᱱᱟᱹ ᱛᱟᱭᱚᱢ ᱴᱟᱭᱤᱯᱨᱟᱭᱴᱟᱨ, ᱴᱟᱭᱤᱯᱨᱟᱭᱴᱟᱨ ᱫᱚ ᱟᱵᱤᱥᱠᱟᱨ ᱠᱟᱫᱟ ᱩᱭᱞᱤᱭᱟᱢ ᱚᱥᱴᱤᱱ ᱵᱟᱨᱴ, ᱟᱢᱮᱨᱤᱠᱟᱱ ᱵᱤᱜᱽᱜᱟᱱᱤ᱾ ᱵᱳᱭᱫᱩᱛᱤᱠ ᱢᱚᱴᱚᱨ, ᱵᱳᱭᱫᱩᱛᱤᱠ ᱢᱚᱴᱚᱨ ᱫᱚ ᱟᱵᱤᱥᱠᱟᱨ ᱠᱟᱫᱟ ᱢᱟᱭᱠᱮᱞ ᱯᱷᱮᱨᱟᱰᱮ, ᱵᱨᱤᱴᱤᱥ ᱵᱤᱜᱽᱜᱟᱱᱤ᱾ ᱴᱷᱤᱠ ᱚᱱᱠᱟᱜᱮ ᱥᱴᱤᱢ ᱤᱧᱡᱤᱱ ᱡᱮᱢᱥ ᱣᱟᱴ, ᱥᱠᱚᱴᱤᱥ ᱵᱤᱜᱽᱜᱟᱱᱤ᱾ ᱵᱟᱥᱯᱚ ᱪᱟᱞᱤᱛ ᱤᱧᱡᱤᱱ ᱦᱩᱭᱩᱜ ᱠᱟᱱᱟ ᱴᱚᱢᱟᱥ ᱱᱤᱠᱚᱢᱮᱱ, ᱵᱨᱤᱴᱤᱥ ᱵᱤᱜᱽᱜᱟᱱᱤ᱾ ᱵᱮᱨᱳᱢᱤᱴᱟᱨ ᱵᱚᱱ ᱯᱟᱲᱦᱟᱣ ᱠᱮᱫᱟ, ᱚᱱᱟ ᱫᱚ ᱦᱩᱭᱩᱜ ᱠᱟᱱᱟ ᱤᱵᱷᱟᱱᱡᱮᱞᱤᱥᱴᱟ ᱴᱚᱨᱤᱥᱮᱞᱤ ᱵᱮᱨᱳᱢᱤᱴᱟᱨ᱾ ᱴᱮᱞᱤᱥᱠᱳᱯ ᱜᱮᱞᱤᱞᱤᱭᱳ, ᱤᱴᱟᱞᱤᱭᱟᱱ ᱵᱤᱜᱽᱜᱟᱱᱤ᱾ ᱨᱚᱠᱮᱴ ᱤᱧᱡᱤᱱ ᱨᱚᱵᱟᱨᱴ ᱜᱚᱰᱰᱟᱨᱰ, ᱥᱤᱥᱢᱳᱜᱨᱟᱯᱷ ᱡᱚᱱ ᱢᱤᱞᱚᱱᱮ, ᱜᱟᱞᱵᱷᱟᱱᱳᱢᱤᱴᱟᱨ ᱡᱚᱦᱟᱱ ᱥᱮᱜᱟᱨ, ᱢᱳᱵᱟᱭᱤᱞ ᱯᱷᱳᱱ ᱢᱟᱨᱴᱤᱱ ᱠᱩᱯᱟᱨ, ᱥᱤᱞᱤᱝ ᱯᱷᱳᱱ ᱱᱚᱛᱮ ᱯᱷᱤᱞᱤᱯ ᱵᱤᱦᱚᱞ, ᱱᱚᱜᱼᱚᱭ ᱱᱚᱝᱠᱟ ᱟᱨᱠᱤ᱾ ᱠᱚᱢᱯᱤᱭᱩᱴᱟᱨ ᱡᱮᱢᱚᱱ ᱪᱟᱨᱞᱥ ᱵᱮᱵᱮᱡᱽ, ᱯᱮᱱᱥᱤᱞ, ᱡᱟᱦᱟᱸ ᱯᱮᱱᱥᱤᱞ ᱵᱚᱱ ᱚᱞᱮᱫ, ᱚᱱᱟ ᱯᱮᱱᱥᱤᱞ ᱨᱮᱱ ᱟᱵᱤᱥᱠᱟᱨᱚᱠ ᱫᱚᱭ ᱛᱟᱦᱮᱸ ᱠᱟᱱᱟ ᱟᱞᱮᱠᱡᱟᱱᱰᱟᱨ ᱯᱟᱨᱠᱥ᱾ ᱱᱤᱛᱚᱜ ᱡᱟᱦᱟᱸ ᱞᱮᱠᱟ ᱠᱚᱞᱚᱢ ᱛᱮᱵᱚᱱ ᱚᱞ ᱮᱫᱟ, ᱚᱱᱟ ᱠᱚᱞᱚᱢ ᱨᱮᱱ ᱟᱵᱤᱥᱠᱟᱨ ᱫᱚᱭ ᱛᱟᱦᱮᱸ ᱠᱟᱱᱟ ᱞᱮᱰᱤᱥᱞᱚ ᱵᱨᱩᱯ᱾ ᱟᱨ ᱱᱤᱛᱚᱜ ᱡᱚᱛᱚ ᱠᱷᱚᱱᱟᱜ ᱵᱮᱥᱤ ᱵᱮᱵᱚᱦᱨᱤᱛᱚ, ᱵᱮᱵᱚᱦᱟᱨ ᱟᱵᱚᱱ ᱤᱱᱴᱟᱨᱱᱮᱴ᱾ ᱱᱚᱣᱟ ᱤᱱᱴᱟᱨᱱᱮᱴ ᱚᱠᱚᱭ ᱟᱵᱤᱥᱠᱟᱨ ᱟᱠᱟᱫᱟ? ᱩᱱᱤ ᱫᱚ ᱦᱩᱭᱩᱜ ᱠᱟᱱᱟ ᱨᱚᱵᱟᱨᱴ ᱤᱠᱟᱱ ᱟᱨ ᱵᱟᱝ ᱠᱮᱱ ᱥᱟᱨᱯ᱾ ᱵᱳᱭᱫᱩᱛᱤᱠ ᱪᱮᱭᱟᱨ ᱡᱮᱢᱚᱱ ᱛᱷᱚᱢᱟᱥ ᱮᱰᱤᱥᱚᱱ, ᱯᱮᱨᱟᱥᱩᱴ ᱟᱵᱤᱥᱠᱟᱨ ᱠᱟᱫᱟ ᱡᱤᱱ ᱯᱤᱭᱮᱨᱮ ᱵᱞᱟᱱᱥᱟᱨᱰ, ᱫᱚᱞ ᱜᱷᱚᱲᱤ ᱠᱨᱤᱥᱴᱤᱭᱟᱱ ᱦᱤᱭᱩᱡᱮᱱᱥ᱾ ᱱᱚᱰᱮ ᱦᱚᱸ ᱟᱹᱰᱤ ᱨᱚᱠᱚᱢ ᱟᱨᱚ ᱡᱤᱱᱤᱥ ᱠᱚ ᱢᱮᱱᱟᱜ ᱟᱠᱟᱫᱟ᱾ ᱛᱚ ᱡᱟᱦᱟᱸ ᱠᱚ ᱰᱮᱞᱤ ᱞᱟᱭᱤᱯᱷ, ᱰᱮᱞᱤ ᱵᱮᱥᱤᱥ ᱟᱨᱠᱤ ᱵᱮᱵᱚᱦᱟᱨ ᱮᱫᱟᱵᱚᱱ, ᱚᱱᱟ ᱠᱚ ᱤᱫᱤ ᱠᱟᱛᱮ ᱜᱮ ᱤᱧ ᱤᱭᱟᱹᱣ ᱠᱟᱫᱟ᱾ ᱟᱨᱦᱚᱸ ᱱᱚᱣᱟ ᱠᱚᱨᱮᱱᱟᱜ ᱫᱚ ᱢᱮᱱᱟᱜ ᱜᱮᱭᱟ, ᱱᱚᱣᱟ ᱠᱚᱦᱚᱸ ᱡᱮ ᱡᱟᱨ ᱡᱟᱦᱟᱸ ᱞᱮᱠᱟ ᱯᱮ ᱫᱟᱲᱮᱭᱟᱜᱼᱟ, ᱟᱯᱮ ᱠᱷᱟᱛᱟ ᱠᱚᱨᱮ ᱚᱞ ᱫᱚᱦᱚᱭ ᱛᱟᱵᱚᱱ ᱯᱮ, ᱟᱨ ᱰᱮᱞᱤ ᱵᱮᱥᱤᱥ ᱯᱟᱲᱦᱟᱣ ᱛᱟᱵᱚᱱ ᱯᱮ᱾ ᱤᱧᱤᱧ ᱮᱢᱟ ᱯᱮ ᱠᱟᱱ ᱡᱟᱦᱟᱸ ᱠᱚ, ᱚᱱᱟ ᱠᱚᱦᱚᱸ ᱯᱟᱲᱦᱟᱣ ᱯᱮ᱾ ᱤᱧ ᱡᱟᱦᱟᱸ ᱛᱤᱱᱟᱹᱜ ᱤᱧ ᱫᱟᱲᱮᱭᱟᱜ ᱠᱟᱱ, ᱚᱱᱟ ᱥᱟᱶ ᱥᱟᱶᱛᱮ ᱟᱯᱮ ᱦᱚᱸ ᱠᱚᱨᱟᱣ ᱯᱮ, ᱪᱮᱥᱴᱟᱭ ᱯᱮ, ᱯᱟᱲᱦᱟᱜ ᱯᱮ᱾ ᱛᱟᱦᱚᱞᱮ ᱠᱷᱟᱱ ᱜᱮ ᱦᱟᱸᱜ ᱦᱚᱭᱛᱳ ᱯᱚᱨᱤᱠᱠᱷᱟ ᱨᱮ ᱵᱷᱟᱞᱮ ᱵᱷᱟᱵ ᱛᱮᱜᱮ ᱟᱨᱠᱤ ᱡᱚᱛᱚ ᱠᱤᱪᱷᱩ ᱯᱮ ᱫᱤᱥᱟᱹᱭᱟ᱾ ᱟᱨ ᱵᱟᱝ ᱯᱮ ᱯᱟᱲᱦᱟᱣ ᱞᱮᱠᱷᱟᱱ, ᱵᱟᱯᱮ ᱠᱷᱟᱴᱟᱜ ᱠᱷᱟᱱ, ᱠᱳᱱᱳ ᱡᱤᱱᱤᱥ ᱟᱫᱚ ᱵᱟᱝ ᱦᱩᱭᱩᱜᱼᱟ᱾ ᱴᱷᱤᱠ ᱟᱪᱷᱮ, ᱛᱮᱦᱮᱧ ᱞᱮᱠᱟ ᱫᱚ ᱱᱚᱝᱠᱟ ᱜᱮ᱾